ᱢᱮᱱᱫᱟᱹᱧ, ᱚᱱᱟ ᱵᱷᱤᱰᱤᱭᱳᱧ ᱧᱮᱞ ᱠᱮᱫ ᱛᱟᱢᱟ ᱢᱤᱫᱴᱮᱡ, ᱚᱱᱟ ᱟᱭᱢᱟ ᱜᱟᱱ ᱠᱤᱪᱨᱤᱡ ᱮᱢ ᱜᱚᱜ ᱟᱠᱟᱫ ᱛᱟᱦᱮᱱᱟ᱾ ᱚ, ᱚᱠᱟ ᱠᱷᱚᱡ ᱪᱚᱢ ᱯᱷᱳᱱ ᱞᱮᱫ? ᱢᱤᱥ ᱠᱚᱞ ᱤᱧ ᱧᱮᱞ ᱮᱫᱟ, ᱚᱱᱟᱛᱤᱧ ᱠᱚᱞ ᱟᱢ ᱠᱟᱱ ᱛᱟᱦᱮᱱᱟ᱾ ᱤᱧ ᱫᱚ ᱵᱚᱨᱫᱷᱚᱢᱟᱱ ᱠᱷᱚᱡ ᱤᱧ ᱢᱮᱱᱫᱟ᱾ ᱵᱚᱨᱫᱷᱚᱢᱟᱱ ᱠᱷᱚᱡ? ᱦᱮᱸ᱾ ᱟᱨ ᱧᱩᱛᱩᱢ ᱛᱟᱢ ᱫᱚ? ᱧᱩᱛᱩᱢ ᱛᱤᱧ ᱫᱚ ᱵᱤᱥᱮᱥᱥᱚᱨ ᱦᱮᱢᱵᱨᱚᱢ᱾ ᱚ᱾ ᱦᱮᱸ, ᱟᱫᱚ ᱛᱟᱨᱯᱚᱨᱮ ᱧᱮᱞ ᱠᱟᱛᱮ ᱪᱮᱫ ᱞᱮᱠᱟᱢ ᱵᱩᱡᱽ ᱠᱮᱜᱼᱟ? ᱧᱮᱞ ᱠᱟᱛᱮ ᱫᱚᱧ ᱵᱩᱡᱽ ᱠᱮᱫᱟ, ᱢᱚᱸᱡᱽ ᱛᱮ ᱵᱟᱹᱧ ᱵᱩᱡᱽ ᱫᱟᱲᱮᱭᱟᱫᱟ᱾ ᱚ᱾ ᱚᱱᱟᱜᱮ ᱤᱧ ᱟᱫᱚᱧ ᱯᱷᱳᱱ ᱠᱟᱛᱮᱧ ᱢᱮᱱᱫᱟ, ᱵᱮᱯᱟᱨ ᱫᱚ ᱪᱮᱫ? ᱚ᱾ ᱫᱷᱚᱨᱚᱢ ᱫᱚ ᱪᱮᱫ ᱠᱟᱱᱟ ᱢᱮᱱ ᱠᱮᱫᱟ? ᱫᱷᱚᱨᱚᱢ ᱪᱮᱫ ᱠᱟᱱᱟ, ᱟᱢ ᱜᱮ ᱞᱟᱹᱭ ᱢᱮᱥᱮ᱾ ᱟᱪᱪᱷᱟ, ᱟᱢ ᱞᱟᱹᱭ ᱢᱮ ᱥᱮ ᱛᱷᱚᱲᱟ ᱜᱟᱱ᱾ ᱵᱟ, ᱟᱢ ᱜᱮ ᱞᱟᱹᱭ ᱢᱮᱥᱮ, ᱤᱧ ᱢᱟ ᱟᱫᱚ ᱟᱢᱟᱜ ᱵᱷᱤᱰᱤᱭᱳ ᱧᱮᱞ ᱠᱟᱛᱮ ᱚᱱᱟᱜᱮ ᱤᱧ ᱯᱷᱳᱱ ᱟᱠᱟᱫ ᱠᱩᱞᱤ ᱞᱟᱹᱜᱤᱫ ᱫᱚ ᱫᱷᱚᱨᱚᱢ ᱫᱚ ᱪᱮᱫ ᱠᱟᱱᱟ? ᱦᱮᱸ, ᱟᱫᱚ ᱚᱱᱟᱜᱤᱧ ᱢᱮᱱᱫᱟ, ᱫᱷᱚᱨᱚᱢ ᱟᱢ ᱜᱮ ᱪᱮᱫ ᱠᱟᱱᱟ? ᱤᱧ ᱢᱟᱧ ᱞᱟᱹᱭ ᱜᱮ, ᱤᱧ ᱢᱟᱧ ᱵᱟᱲᱟᱭ ᱛᱮᱜᱮ ᱛᱚ ᱠᱩᱞᱤᱧ ᱠᱟᱱᱟᱢ᱾ ᱟᱫᱚ ᱟᱢ ᱴᱷᱮᱱ ᱫᱷᱚᱨᱚᱢ ᱪᱮᱫ ᱠᱟᱱᱟ, ᱥᱟᱹᱨᱤ ᱥᱮ ᱮᱲᱮ? ᱡᱮᱢᱚᱱ ᱫᱷᱚᱨᱚᱢ ᱫᱚ ᱥᱟᱹᱨᱤ ᱠᱟᱱ ᱜᱮᱭᱟ᱾ ᱚ, ᱛᱟᱦᱞᱮ ᱫᱷᱚᱨᱚᱢ ᱫᱚ ᱥᱟᱹᱨᱤ ᱠᱟᱱ ᱜᱮᱭᱟ, ᱥᱮ ᱪᱮᱫ? ᱥᱟᱹᱨᱤ ᱢᱚᱛᱚ ᱫᱚ ᱛᱷᱚᱲᱤ ᱠᱟᱱᱟ᱾ ᱪᱤᱠᱟᱹ ᱫᱚ ᱵᱟᱝ? ᱥᱟᱹᱨᱤ ᱥᱟᱨᱱᱟ ᱫᱷᱚᱨᱚᱢ ᱠᱟᱱᱟ᱾ ᱥᱟᱹᱨᱤ ᱦᱟᱺᱰᱤ ᱫᱷᱚᱨᱚᱢ ᱠᱟᱱᱟ, ᱵᱟᱢ ᱞᱟᱹᱭᱮᱫ ᱫᱚ? ᱦᱟᱺᱰᱤ ᱫᱷᱚᱨᱚᱢ ᱫᱚ ᱵᱟᱝ ᱠᱟᱱᱟ᱾ ᱛᱟᱦᱞᱮ? ᱥᱟᱹᱨᱤ ᱥᱟᱨᱱᱟ ᱫᱷᱚᱨᱚᱢ᱾ ᱥᱟᱹᱨᱤ ᱟᱹᱫᱤᱵᱟᱹᱥᱤ ᱫᱷᱚᱨᱚᱢ, ᱩᱠᱩᱨᱮᱢ ᱞᱟᱹᱭᱫᱟ ᱚᱱᱠᱟ ᱫᱚ? ᱵᱟ, ᱥᱟᱹᱨᱤ ᱟᱹᱫᱤᱵᱟᱹᱥᱤ ᱫᱷᱚᱨᱚᱢ ᱫᱚ ᱵᱟᱝ ᱠᱟᱱᱟ᱾ ᱦᱮᱸ, ᱡᱚᱛᱚ ᱠᱚ ᱞᱟᱹᱭ ᱫᱟᱠᱚ ᱥᱟᱹᱨᱤ ᱟᱹᱫᱤᱵᱟᱹᱥᱤ ᱫᱷᱚᱨᱚᱢ, ᱥᱟᱹᱨᱤ ᱦᱤᱱᱫᱩ ᱫᱷᱚᱨᱚᱢ, ᱥᱟᱹᱨᱤ ᱠᱷᱨᱤᱥᱴᱟᱱ ᱫᱷᱚᱨᱚᱢ, ᱥᱟᱹᱨᱤ ᱤᱥᱞᱟᱢ ᱫᱷᱚᱨᱚᱢ, ᱥᱟᱹᱨᱤ ᱥᱟᱨᱱᱟ ᱫᱷᱚᱨᱚᱢ, ᱥᱟᱹᱨᱤ ᱟᱹᱫᱤᱵᱟᱹᱥᱤ ᱫᱷᱚᱨᱚᱢ, ᱥᱟᱹᱨᱤ ᱵᱤᱫᱤᱱ ᱫᱷᱚᱨᱚᱢ, ᱥᱮ ᱚᱱᱠᱟ ᱚᱱᱠᱟ ᱡᱚᱛᱚ ᱠᱚ ᱞᱟᱹᱭᱫᱟ, ᱡᱚᱛᱚ ᱨᱮᱜᱮ ᱥᱟᱹᱨᱤ ᱠᱚ ᱞᱟᱜᱟᱣᱟᱜ ᱠᱟᱱᱟ᱾ ᱥᱟᱹᱨᱤ ᱢᱟ ᱡᱟ ᱠᱟᱱᱟ ᱥᱟᱹᱨᱤ, ᱚᱱᱟ ᱞᱟᱹᱜᱤᱫ ᱥᱟᱹᱨᱤ ᱠᱚ ᱫᱚᱦᱚᱭᱮᱫᱟ᱾ ᱦᱮᱸ ᱛᱚ, ᱟᱫᱚ ᱥᱟᱹᱨᱤ ᱜᱮ ᱥᱮ ᱫᱷᱚᱨᱚᱢ ᱫᱚ? ᱟᱢ ᱱᱚᱜᱼᱚᱭ ᱡᱮᱢ ᱨᱚᱲ ᱠᱟᱱᱟ, ᱟᱢ ᱱᱚᱜᱼᱚᱭ ᱡᱮᱢ ᱨᱚᱲ ᱠᱟᱱᱟ, ᱟᱢ ᱫᱚ ᱮᱲᱮ ᱮᱲᱮᱢ ᱨᱚᱲ ᱠᱟᱱᱟ ᱥᱮ ᱥᱟᱹᱨᱤ ᱥᱟᱹᱨᱤ? ᱚᱠᱟᱴᱟᱜ ᱮᱢ ᱞᱟᱹᱭᱟ, ᱞᱟᱹᱭ ᱢᱮ? ᱤᱧ ᱫᱚ ᱥᱟᱹᱨᱤ ᱥᱟᱹᱨᱤ ᱜᱤᱧ ᱨᱚᱲ ᱮᱫᱟ᱾ ᱛᱟᱦᱞᱮ ᱫᱷᱚᱨᱚᱢ ᱫᱚ ᱥᱟᱹᱨᱤ ᱜᱮᱭᱟ? ᱥᱟᱹᱨᱤ ᱜᱮᱭᱟ᱾ ᱦᱮᱸ᱾ ᱟᱫᱚ ᱫᱷᱚᱨᱚᱢ ᱫᱚ ᱚᱠᱚᱭ ᱠᱟᱱᱟ? ᱩᱠᱩᱨᱮᱢ ᱞᱟᱹᱭ ᱞᱮᱫᱟ? ᱤᱧᱤᱧ ᱢᱮᱛᱟᱢ ᱠᱟᱱᱟ ᱡᱮ ᱮᱲᱮ ᱮᱲᱮᱢ ᱨᱚᱲ ᱠᱟᱱᱟ ᱥᱮ ᱥᱟᱹᱨᱤ ᱥᱟᱹᱨᱤ? ᱩᱠᱩᱨᱮᱢ ᱞᱟᱹᱭ ᱞᱮᱫᱟ? ᱮᱲᱮ ᱮᱲᱮ ᱫᱚ ᱵᱟᱝ, ᱞᱟᱹᱭ ᱠᱮᱫᱟᱢ ᱥᱟᱹᱨᱤ ᱥᱟᱹᱨᱤ ᱜᱮ᱾ ᱩᱠᱩᱨᱮᱢ ᱞᱟᱹᱭ ᱞᱮᱫᱟ? ᱥᱟᱨᱱᱟ ᱥᱟᱨᱱᱟᱧ ᱨᱚᱲ ᱠᱟᱱᱟ᱾ ᱩᱠᱩᱨᱮᱢ ᱞᱟᱹᱭ ᱞᱮᱫᱟ? ᱢᱟ ᱮᱵᱟᱨᱮ ᱥᱟᱹᱨᱤ ᱥᱟᱹᱨᱤ ᱢᱟ ᱥᱟᱹᱨᱤ ᱜᱮ, ᱥᱟᱹᱨᱤ ᱥᱟᱨᱱᱟ᱾ ᱦᱮᱸ, ᱟᱫᱚ ᱥᱮ ᱥᱟᱨᱱᱟ ᱫᱚ ᱥᱟᱹᱨᱤ ᱜᱮᱭᱟ, ᱵᱟᱝ ᱮᱲᱮᱭᱟ᱾ ᱦᱮᱸ᱾ ᱛᱟᱦᱚᱞᱮ ᱮᱠᱷᱚᱱ ᱡᱟᱦᱟᱸᱭ ᱴᱷᱮᱡ ᱥᱟᱨᱱᱟ ᱥᱟᱹᱨᱤᱭᱟ, ᱩᱱᱤ ᱚᱱᱟ ᱫᱚ ᱥᱟᱹᱨᱤᱭᱮ ᱢᱮᱛᱟᱜ ᱠᱟᱱᱛᱮ, ᱚᱱᱟᱜᱮ ᱩᱱᱤ ᱴᱷᱮᱡ ᱫᱚ ᱥᱟᱹᱨᱤ ᱫᱷᱚᱨᱚᱢ ᱫᱚ᱾ ᱟᱫᱚ ᱢᱮᱱ ᱵᱮᱯᱟᱨ ᱫᱚ ᱦᱩᱭᱩᱜ ᱠᱟᱱᱟ, ᱫᱷᱚᱨᱚᱢ ᱫᱚ ᱢᱤᱫᱴᱮᱱ ᱜᱮᱭᱟ᱾ ᱦᱮᱸ, ᱫᱷᱚᱨᱚᱢ ᱫᱚ ᱢᱤᱫᱴᱮᱡ ᱜᱮᱭᱟ, ᱢᱟᱱᱮ ᱥᱟᱹᱨᱤ ᱥᱮ ᱮᱲᱮ ᱠᱟᱱᱟ, ᱱᱚᱣᱟ ᱢᱟ ᱟᱢ ᱢᱟᱢ ᱵᱟᱲᱟᱭ ᱠᱮᱫ ᱜᱮ᱾ ᱛᱚᱵᱮ ᱥᱟᱹᱨᱤ ᱢᱟ ᱥᱟᱹᱨᱤ ᱫᱷᱚᱨᱚᱢ ᱠᱟᱱᱟ, ᱠᱤᱱᱛᱩ ᱥᱟᱹᱨᱤ ᱥᱟᱨᱱᱟ ᱫᱷᱚᱨᱚᱢ ᱠᱟᱱᱟ᱾ ᱟᱨ ᱚᱱᱟ ᱛᱮᱠᱚ, ᱚᱱᱟ ᱟᱢ ᱞᱮᱠᱟ ᱠᱚ ᱞᱟᱹᱭᱫᱟ ᱥᱟᱹᱨᱤ ᱟᱹᱫᱤᱵᱟᱹᱥᱤ ᱫᱷᱚᱨᱚᱢ ᱠᱟᱱᱟ᱾ ᱚᱱᱟ ᱫᱚ ᱵᱟᱝ ᱠᱟᱱᱟ᱾ ᱪᱤᱠᱟᱹᱛᱮ ᱵᱟᱝ ᱠᱟᱱᱟ? ᱟᱢᱟᱜ ᱫᱚ ᱚᱱᱟ ᱨᱮᱢ ᱥᱟᱹᱨᱤᱢ ᱞᱟᱜᱟᱣᱟᱜ ᱠᱟᱱᱟ, ᱦᱚᱲᱟᱜ ᱨᱮ ᱥᱟᱹᱨᱤ ᱞᱟᱜᱟᱣᱟᱜ ᱠᱷᱟᱱ ᱩᱱ ᱫᱚ ᱟᱸᱴᱮᱢ ᱟᱹᱭᱠᱟᱹᱣ ᱮᱫᱟ᱾ ᱵᱟ, ᱥᱟᱹᱨᱤ ᱫᱚ ᱴᱷᱤᱠᱟᱹᱱ ᱜᱮᱭᱟ᱾ ᱦᱮᱸ, ᱟᱫᱚ ᱚᱸᱰᱮ ᱡᱮᱢᱚᱱ ᱟᱢ ᱥᱟᱨᱱᱟ ᱞᱟᱦᱟᱨᱮ ᱥᱟᱹᱨᱤᱢ ᱞᱟᱜᱟᱣᱟᱜ ᱠᱟᱱᱟ, ᱛᱚ ᱮᱴᱟᱜ ᱦᱚᱲ ᱫᱚᱠᱚ ᱞᱟᱹᱭᱫᱟ ᱥᱟᱹᱨᱤ ᱟᱹᱫᱤᱵᱟᱹᱥᱤ ᱫᱷᱚᱨᱚᱢ, ᱥᱟᱹᱨᱤ ᱦᱟᱺᱰᱤ ᱫᱷᱚᱨᱚᱢ, ᱥᱟᱹᱨᱤ ᱵᱤᱫᱤᱱ ᱫᱷᱚᱨᱚᱢ, ᱩᱱᱠᱩ ᱫᱚᱠᱚ ᱥᱟᱹᱨᱤ ᱠᱚ ᱞᱟᱜᱟᱣᱟᱜ ᱠᱟᱱᱟ, ᱚᱠᱟᱨᱮ ᱮᱲᱮ ᱫᱚ ᱵᱟᱠᱚ ᱞᱟᱜᱟᱣᱟᱜ ᱠᱟᱱᱟ᱾ ᱥᱟᱹᱨᱤ ᱢᱟᱠᱚ ᱞᱟᱜᱟᱣᱟᱜ ᱠᱟᱱ ᱜᱮ, ᱠᱤᱱᱛᱩ ᱢᱤᱫᱴᱮᱡ ᱠᱚ ᱵᱟᱫ ᱠᱟᱜ ᱠᱟᱱᱟ᱾ ᱪᱮᱫ ᱠᱚ ᱵᱟᱫᱟᱜ ᱠᱟᱱᱟ? ᱚᱱᱟ ᱡᱟᱭᱜᱟ ᱨᱮ ᱮᱴᱟᱜ ᱠᱚ ᱫᱚᱦᱚᱭᱮᱫᱟ᱾ ᱡᱮᱢᱚᱱ ᱠᱤ ᱤᱧ ᱢᱮᱱᱫᱟ ᱥᱟᱹᱨᱤ ᱥᱟᱨᱱᱟ ᱫᱷᱚᱨᱚᱢ, ᱟᱢᱮᱢ ᱢᱮᱱ ᱠᱮᱫᱟ, ᱟᱨᱚ ᱠᱚ ᱞᱟᱹᱭᱫᱟ ᱥᱟᱹᱨᱤ ᱟᱹᱫᱤᱵᱟᱹᱥᱤ ᱫᱷᱚᱨᱚᱢ᱾ ᱦᱮᱸ᱾ ᱥᱟᱹᱨᱤ ᱫᱚ ᱥᱚᱵ ᱦᱚᱲ ᱜᱮ ᱢᱤᱫᱴᱮᱱ ᱜᱮᱭᱟ ᱫᱷᱚᱨᱚᱢ ᱫᱚ, ᱥᱟᱹᱨᱤ ᱥᱟᱨᱱᱟ ᱫᱷᱚᱨᱚᱢ, ᱚᱱᱟ ᱠᱟᱱ ᱜᱮᱭᱟ ᱢᱤᱫᱴᱮᱡ᱾ ᱦᱮᱸ, ᱟᱫᱚ ᱛᱟᱦᱚᱞᱮ ᱥᱟᱹᱨᱤ ᱟᱹᱫᱤᱵᱟᱹᱥᱤ ᱫᱷᱚᱨᱚᱢ ᱠᱟᱱᱟ, ᱚᱱᱟ ᱦᱚᱸᱛᱚ ᱢᱤᱫᱴᱤᱡ ᱠᱟᱱᱟ᱾ ᱵᱟᱝ, ᱚᱱᱟ ᱫᱚ ᱵᱟᱝ ᱠᱟᱱᱟ᱾ ᱪᱤᱠᱟᱹᱛᱮ ᱵᱟᱝ ᱠᱟᱱᱟ? ᱳ ᱵᱟᱵᱟ, ᱟᱢᱟᱜ ᱫᱚ ᱚᱸᱰᱮ ᱥᱟᱹᱨᱤ ᱥᱟᱨᱱᱟ ᱫᱷᱚᱨᱚᱢ, ᱚᱱᱟ ᱫᱚ ᱥᱟᱹᱨᱤᱭᱮᱱ ᱛᱟᱢᱟ᱾ ᱟᱨ ᱦᱚᱲ ᱠᱚ ᱞᱟᱹᱭᱫᱟ ᱥᱟᱹᱨᱤ ᱟᱹᱫᱤᱵᱟᱹᱥᱤ ᱫᱷᱚᱨᱚᱢ, ᱩᱱᱫᱚ ᱟᱢ ᱫᱚ ᱩᱱᱠᱩᱣᱟᱜ ᱫᱚᱢ ᱠᱟᱹᱴᱤᱡ ᱮᱢ ᱢᱚᱱᱮᱭᱮᱫ ᱛᱟᱠᱚᱣᱟ, ᱚᱱᱟ ᱫᱚ ᱵᱟᱝ ᱠᱟᱱᱟ᱾ ᱚᱠᱚᱭ ᱢᱮᱛᱟᱜ ᱢᱮᱭᱟ ᱵᱟᱝ ᱠᱟᱱᱟ? ᱟᱪᱪᱷᱟ, ᱟᱢᱟᱜ ᱫᱚ ᱪᱮᱫ ᱮᱢ ᱢᱮᱱᱫᱟ? ᱟᱢ ᱫᱚ ᱪᱮᱫ ᱫᱷᱚᱨᱚᱢ? ᱵᱟ, ᱟᱢ ᱫᱚ ᱪᱮᱫ ᱫᱷᱚᱨᱚᱢᱮᱢ ᱞᱟᱹᱭᱫᱟ ᱛᱟᱦᱚᱞᱮ? ᱤᱧ ᱫᱚ ᱱᱚᱜᱼᱚᱭ ᱥᱟᱹᱨᱤ ᱥᱟᱨᱱᱟ ᱫᱷᱚᱨᱚᱢ᱾ ᱤᱧ ᱢᱟ ᱥᱟᱹᱨᱤ ᱫᱷᱚᱨᱚᱢᱤᱧ ᱞᱟᱹᱭᱮᱫ᱾ ᱟᱢ ᱥᱟᱹᱨᱤ ᱫᱷᱚᱨᱚᱢ ᱡᱩᱫᱤᱢ ᱢᱮᱱᱫᱟ, ᱛᱟᱦᱚᱞᱮ ᱞᱟᱹᱭ ᱢᱮ, ᱫᱷᱚᱨᱚᱢ ᱫᱚ ᱚᱠᱟᱨᱮ ᱢᱮᱱᱟᱭᱟ? ᱟᱢ ᱜᱮ ᱦᱟᱹᱛᱲᱟᱹᱣ ᱢᱮᱥᱮ, ᱚᱠᱟᱨᱮ ᱢᱮᱱᱟᱭᱟ? ᱦᱟᱹᱛᱲᱟᱹᱣ ᱛᱮᱫᱚ ᱧᱟᱢ ᱞᱮᱱᱠᱷᱟᱱ ᱫᱚ ᱛᱤᱱᱟᱹᱜ ᱦᱚᱲ ᱠᱚ ᱧᱟᱢ ᱠᱮᱭᱟ? ᱦᱮᱸ, ᱛᱟᱦᱚᱞᱮ ᱤᱧᱮᱢ ᱠᱩᱞᱤᱧ ᱠᱟᱱᱟ, ᱤᱧ ᱚᱠᱟᱨᱮ ᱢᱮᱱᱟᱭᱟ? ᱛᱟᱦᱚᱞᱮ ᱟᱢ ᱦᱟᱹᱛᱲᱟᱹᱣ ᱠᱟᱛᱮ ᱧᱟᱢᱮ ᱢᱮ, ᱚᱠᱟᱨᱮ ᱢᱮᱱᱟᱭᱟ᱾ ᱤᱧ ᱟᱨᱤᱧ ᱞᱟᱹᱭ ᱵᱟᱲᱟ ᱟᱢᱟ, ᱤᱧ ᱫᱚ ᱟᱢᱨᱮᱱ ᱫᱚᱧ ᱜᱩᱨᱩ ᱥᱮᱧ ᱪᱮᱞᱟ ᱠᱟᱱᱟ, ᱡᱮ ᱟᱢᱤᱧ ᱞᱟᱹᱭ ᱵᱟᱲᱟ ᱟᱢᱟ? ᱩᱱᱤ ᱫᱚ ᱫᱟᱜ ᱨᱮᱫᱚ ᱵᱟᱹᱱᱩᱭᱟ ᱡᱮ ᱢᱮᱱᱛᱮᱢ ᱦᱟᱹᱛᱲᱟᱹᱣᱮᱭᱟ᱾ ᱦᱮᱸ ᱛᱚ, ᱟᱫᱚ ᱤᱧ ᱫᱚ ᱦᱚᱸᱜᱼᱚᱭ ᱡᱮᱢ ᱯᱷᱳᱱ ᱞᱮᱫ ᱛᱮ, ᱤᱧ ᱢᱮᱱᱫᱟᱹᱧ ᱯᱟᱪᱮ ᱨᱩᱜᱤ ᱠᱟᱱᱟᱢ᱾ ᱟᱫᱚ ᱫᱷᱚᱨᱚᱢ ᱨᱮᱱ ᱨᱩᱜᱤ ᱠᱟᱱᱟᱢ ᱢᱮᱱᱛᱮ ᱫᱚ ᱚᱠᱚᱭ ᱵᱩᱡᱮᱫ ᱢᱮᱭᱟ ᱡᱮ ᱟᱢᱨᱮᱱ ᱫᱷᱚᱨᱚᱢ ᱚᱠᱟᱨᱮ ᱢᱮᱱᱟᱭ ᱛᱟᱢᱟ? ᱤᱧᱤᱧ ᱯᱷᱳᱱ ᱠᱟᱜ, ᱚᱱᱟ ᱟᱭᱢᱟ ᱜᱟᱱᱮᱢ ᱜᱚᱜ ᱡᱚᱝ ᱠᱟᱱ ᱛᱟᱦᱮᱱᱟ, ᱱᱟᱱᱟ ᱨᱚᱠᱚᱢ ᱨᱚᱝ ᱠᱟᱛᱮ ᱠᱤᱪᱨᱤᱡ ᱮᱢ᱾ ᱦᱮᱸ, ᱟᱫᱚ ᱡᱚᱛᱚ ᱟᱢ ᱫᱚ ᱵᱤᱱᱟᱹ ᱜᱚᱜ ᱛᱮ ᱢᱮᱱᱟᱢᱟ, ᱞᱟᱹᱭ ᱢᱮ᱾ ᱟᱫᱚ ᱚᱱᱟᱜᱤᱧ ᱢᱮᱱᱫᱟ᱾ ᱟᱢ ᱠᱤ ᱱᱤᱛᱚᱜ ᱠᱤᱪᱨᱤᱡ ᱠᱚ ᱵᱟᱢ ᱜᱚᱜ ᱟᱠᱟᱫᱟ? ᱜᱚᱜ ᱠᱟᱜ ᱜᱤᱭᱟᱹᱧ᱾ ᱛᱚᱵᱮ ᱡᱮ ᱤᱧ ᱦᱚᱸᱛᱚ ᱠᱤᱪᱨᱤᱡ ᱜᱤᱧ ᱜᱚᱜ ᱟᱠᱟᱫᱟ, ᱟᱫᱚ ᱚᱠᱟ ᱴᱷᱮᱡ ᱟᱢ ᱡᱟᱦᱟᱸ ᱴᱷᱮᱡ ᱮᱢ ᱟᱜᱷᱟᱛ ᱟᱠᱟᱱᱟ ᱠᱤᱪᱷᱩ? ᱦᱮᱸ, ᱟᱜᱷᱟᱛ ᱠᱚᱫᱚᱧ ᱟᱜᱷᱟᱛ ᱠᱟᱱ ᱜᱮᱭᱟ, ᱚᱱᱟᱜᱤᱧ ᱠᱩᱞᱤ ᱢᱮ ᱞᱟᱹᱜᱤᱫ ᱛᱤᱧ ᱢᱮᱱᱫᱟ᱾ ᱟᱫᱚ ᱵᱟᱝ, ᱟᱫᱚ ᱟᱢ ᱠᱤ ᱵᱤᱱᱟᱹ ᱠᱤᱪᱨᱤᱡ ᱜᱚᱜ ᱛᱮᱜᱮ ᱢᱮᱱᱟᱢᱟ? ᱧᱮᱞ ᱢᱮ, ᱰᱟᱸᱰᱟ ᱨᱮ ᱢᱤᱫᱴᱮᱱ ᱴᱷᱮᱢᱟ ᱟᱠᱟᱫᱼᱟ᱾ ᱦᱚᱲᱢᱚ ᱨᱮᱢ ᱥᱮᱣᱟ ᱟᱠᱟᱜᱼᱟ᱾ ᱟᱫᱚ ᱟᱸᱡᱚᱢ ᱞᱮᱢ ᱤᱧᱟᱹᱜ ᱠᱟᱛᱷᱟ, ᱟᱫᱚ ᱢᱟ ᱟᱸᱡᱚᱢ ᱠᱮᱫ᱾ ᱦᱮᱸ᱾ ᱤᱧᱟᱹᱜ ᱵᱮᱱ ᱵᱟᱛ ᱠᱟᱱᱟ ᱛᱚ, ᱚᱱᱟ ᱫᱚ ᱥᱚᱢᱟᱫᱷᱟᱱ ᱛᱚ ᱦᱩᱭᱩᱜᱼᱟ᱾ ᱦᱮᱸ, ᱟᱫᱚ ᱚᱱᱮ ᱛᱚᱧ ᱞᱟᱹᱭᱟᱢ ᱠᱟᱱᱟ, ᱤᱧ ᱦᱚᱸ ᱥᱚᱠ ᱞᱟᱜᱟᱣ ᱟᱠᱟᱫᱤᱧᱟ, ᱠᱤᱪᱨᱤᱡ ᱤᱧ ᱜᱚᱜ ᱟᱠᱟᱫᱟ᱾ ᱚᱱᱟ ᱠᱤᱪᱨᱤᱡ ᱜᱚᱜ ᱠᱟᱛᱮ ᱪᱮᱫ ᱠᱚᱢ ᱨᱚᱲ ᱟᱠᱟᱜᱼᱟ? ᱦᱮᱸ, ᱟᱫᱚ ᱪᱮᱫ ᱮ ᱨᱚᱲ ᱠᱮᱫ ᱠᱷᱟᱱ ᱟᱢᱟᱜ ᱠᱳᱱᱳ ᱡᱟᱭᱜᱟ ᱨᱮᱢ ᱟᱜᱷᱟᱛ ᱟᱠᱟᱱᱟ ᱠᱤᱪᱷᱩ? ᱟᱜᱷᱟᱛ ᱠᱟᱹᱱᱟᱹᱧ ᱛᱚ, ᱚᱱᱟ ᱥᱚᱢᱟᱫᱷᱟᱱ ᱢᱮ᱾ ᱦᱮᱸ, ᱟᱫᱚ ᱟᱜᱷᱟᱛ ᱟᱠᱟᱱ ᱠᱷᱟᱱ ᱫᱚ ᱟᱢ ᱫᱚ ᱤᱧ ᱨᱮᱱ ᱫᱚ ᱜᱩᱨᱩ ᱥᱮᱢ ᱪᱮᱞᱟ ᱠᱟᱱᱟ, ᱡᱮ ᱟᱢ ᱠᱤᱪᱨᱤᱡ ᱜᱚᱜ ᱨᱮᱱᱟᱜ ᱤᱧ ᱞᱟᱹᱭ ᱵᱟᱲᱟ ᱟᱢᱟ? ᱟᱢᱮᱢ ᱟᱜᱷᱟᱛ ᱠᱟᱜᱼᱟ, ᱟᱫᱚ ᱟᱢ ᱜᱮᱛᱚ ᱥᱩᱫᱷᱟᱹᱨ ᱫᱚ ᱦᱩᱭᱩᱜ ᱛᱟᱢᱟ᱾ ᱦᱮᱸ, ᱟᱫᱚ ᱟᱢ ᱫᱚ ᱤᱧ ᱨᱮᱱ ᱫᱚ ᱪᱮᱞᱟ ᱥᱮᱢ ᱜᱩᱨᱩ ᱠᱟᱱᱟ, ᱞᱟᱹᱭ ᱢᱮ, ᱡᱮ ᱟᱢ ᱡᱚᱵᱟᱵ ᱞᱟᱜᱟᱣ ᱜᱮᱭᱟ ᱦᱩᱭᱩᱜᱼᱟ? ᱵᱟᱝᱢᱟ ᱪᱮᱞᱟ ᱜᱩᱨᱩ ᱠᱚ ᱟᱜᱷᱟᱛ ᱠᱚ, ᱵᱟᱝᱢᱟ ᱪᱮᱞᱟ ᱜᱩᱨᱩ ᱪᱮᱞᱟ ᱠᱚ ᱟᱜᱷᱟᱛ ᱠᱚ᱾ ᱟᱢ, ᱤᱧ ᱪᱮᱞᱟ ᱦᱚᱸ ᱵᱟᱝ ᱠᱟᱱ ᱛᱟᱢᱟᱹᱧ ᱟᱨ ᱜᱩᱨᱩ ᱦᱚᱸ ᱵᱟᱝ ᱠᱟᱹᱱᱟᱹᱧ᱾ ᱦᱮᱸ, ᱟᱫᱚ ᱛᱟᱦᱞᱮ ᱤᱧ ᱫᱩᱧ ᱢᱮᱱᱫᱟ ᱯᱮᱥᱮᱱᱴ ᱠᱟᱱᱟᱢ ᱟᱢ ᱫᱚ, ᱟᱫᱚ ᱫᱷᱚᱨᱚᱢ ᱨᱮᱱ ᱯᱮᱥᱮᱱᱴ ᱠᱟᱱᱟᱢ ᱢᱮᱱᱛᱮ ᱫᱚ ᱚᱠᱚᱭ ᱵᱟᱲᱟᱭ ᱢᱮᱭᱟ? ᱤᱧ ᱫᱚ ᱯᱟᱪᱮᱫ ᱥᱟᱹᱨᱤ ᱫᱷᱚᱨᱚᱢ ᱪᱤᱨᱚᱛᱟ ᱴᱚᱱᱤᱠ ᱮᱢ ᱡᱚᱢ, ᱯᱟᱪᱮᱫ ᱠᱤᱰᱱᱤ ᱠᱚ ᱰᱮᱢᱮᱡᱚᱜ ᱠᱟᱱ ᱛᱟᱢ᱾ ᱚᱱᱟᱛᱮ ᱢᱮᱱᱫᱟᱹᱧ ᱨᱩᱜᱤ ᱛᱚ ᱫᱚᱢᱮ ᱠᱚ ᱠᱚᱞ ᱮᱫᱟ ᱛᱚ, ᱟᱢ ᱫᱚ ᱫᱷᱚᱨᱚᱢ ᱨᱮᱱ ᱨᱩᱜᱤ ᱠᱟᱱᱟᱢ ᱢᱮᱱᱛᱮ ᱚᱠᱚᱭ ᱵᱟᱲᱟᱭᱟ ᱡᱮ ᱚᱠᱚᱭ ᱠᱤᱪᱨᱤᱡ ᱦᱚᱨᱚᱜᱟ, ᱪᱮᱫ ᱞᱮᱠᱟᱱᱟᱜ ᱦᱚᱨᱚᱜᱟ, ᱚᱱᱟ ᱠᱚ ᱱᱤᱭᱮ ᱫᱚ᱾ ᱤᱧ ᱢᱮᱱᱫᱟᱹᱧ ᱯᱟᱪᱮᱫ ᱫᱚᱢᱮ ᱠᱚ ᱯᱮᱥᱮᱱᱴ, ᱥᱟᱨᱟᱠᱷᱚᱱ ᱯᱮᱥᱮᱱᱴ ᱠᱚ ᱯᱷᱳᱱ ᱮᱫᱟ ᱠᱚ᱾ ᱟᱫᱚ ᱱᱤᱛᱚᱜ ᱚᱱᱠᱟ ᱠᱚᱞ ᱵᱮᱠ ᱫᱟᱹᱧ ᱡᱮ, ᱡᱟᱦᱟᱸᱭ ᱠᱚ ᱢᱮᱱᱫᱟ ᱛᱟᱦᱞᱮ ᱯᱮᱥᱮᱱᱴ ᱠᱚ ᱦᱤᱡᱩᱜ ᱠᱟᱱᱟ, ᱚᱠᱚᱭ ᱫᱚ ᱥᱟᱺᱜᱤᱧ ᱥᱟᱺᱜᱤᱧ ᱠᱷᱚᱱ, ᱛᱟᱦᱞᱮ ᱟᱢ ᱫᱚ ᱫᱷᱚᱨᱚᱢ ᱨᱮᱱ ᱯᱮᱥᱮᱱᱴ, ᱫᱷᱚᱨᱚᱢ ᱯᱟᱸᱡᱟᱭᱟ, ᱱᱚᱝᱠᱟ ᱫᱚ ᱚᱠᱚᱭ ᱵᱟᱲᱟᱭᱟ ᱡᱮ ᱠᱤ ᱢᱟᱱᱮ ᱟᱢ ᱫᱷᱚᱨᱚᱢ ᱨᱮᱱ ᱢᱤᱫᱴᱤᱡ ᱯᱮᱥᱮᱱᱴ ᱠᱟᱱᱟᱢ? ᱟᱫᱚ ᱤᱧ ᱫᱩᱧ ᱢᱚᱱᱮᱭᱮᱫᱟ ᱡᱟᱹᱱᱤᱡ ᱥᱟᱹᱨᱤ ᱫᱷᱚᱨᱚᱢ ᱪᱤᱨᱚᱛᱟ ᱴᱚᱱᱤᱠ ᱦᱟᱸᱜ ᱜᱮᱥ ᱚᱢᱵᱚᱞ ᱵᱚᱫ ᱦᱚᱡᱚᱢ ᱠᱳᱥᱴᱷᱚ ᱠᱟᱴᱷᱤᱱᱱᱚ ᱜᱚᱞᱟ ᱡᱟᱞᱟ ᱠᱤᱰᱱᱤ ᱠᱚ ᱰᱮᱢᱮᱡᱚᱜ ᱠᱟᱱ ᱛᱟᱢᱟ, ᱚᱱᱟ ᱞᱟᱹᱜᱤᱫ ᱦᱚᱭᱛᱚᱢ ᱯᱷᱳᱱ ᱞᱮᱫ ᱛᱮ ᱤᱧ ᱦᱚᱸᱧ ᱠᱚᱞ ᱵᱮᱠ ᱠᱟᱜ ᱢᱮᱭᱟ, ᱵᱟᱠᱷᱟᱡ ᱫᱷᱚᱨᱚᱢ ᱞᱟᱹᱜᱤᱫ ᱠᱷᱟᱡ ᱫᱚ ᱵᱟᱹᱧ ᱯᱷᱳᱱᱟᱢ ᱠᱮᱭᱟ, ᱵᱟᱹᱧ ᱠᱚᱞ ᱵᱮᱠ ᱟᱢ ᱠᱮᱭᱟ, ᱵᱩᱡᱽ ᱫᱟᱢ? ᱟᱫᱚ ᱤᱧ ᱪᱮᱫ ᱤᱧ ᱢᱮᱛᱟᱢ ᱠᱟᱱᱟ, ᱚᱱᱟ ᱜᱚᱜ ᱠᱟᱛᱷᱟ ᱨᱮ ᱚᱱᱟ ᱠᱚᱢ ᱢᱮᱱᱫᱟ, ᱱᱤᱭᱟᱹ ᱫᱚ ᱥᱟᱱᱛᱟᱲᱟᱜ, ᱱᱤᱭᱟᱹ ᱫᱚ ᱱᱩᱭᱟᱜ, ᱱᱤᱭᱟᱹ ᱫᱚ ᱦᱟᱹᱱᱤᱭᱟᱜ᱾ ᱦᱮᱸ ᱥᱮ ᱵᱟᱝ? ᱚᱱᱟᱢ ᱢᱮᱱ ᱠᱟᱜᱼᱟ ᱥᱮ ᱵᱟᱝ? ᱟᱫᱚ ᱡᱟᱦᱟᱸᱢ ᱧᱮᱞ ᱮᱫᱟ, ᱚᱱᱟ ᱫᱚ ᱮᱲᱮ ᱮᱲᱮᱢ ᱧᱮᱞ ᱠᱟᱫᱟ ᱥᱮ ᱥᱟᱹᱨᱤ ᱥᱟᱹᱨᱤ? ᱚᱱᱟ ᱫᱚ ᱟᱢ ᱮᱲᱮᱢ ᱨᱚᱲ ᱮᱫᱟ, ᱚᱱᱟ ᱫᱚ ᱥᱟᱹᱨᱤ ᱫᱚ ᱵᱟᱝ ᱠᱟᱱᱟ᱾ ᱵᱟᱝ, ᱚᱱᱟ ᱫᱚ ᱮᱲᱮ ᱮᱲᱮᱢ ᱧᱮᱞ ᱟᱠᱟᱫᱟ ᱥᱮ ᱥᱟᱹᱨᱤ ᱥᱟᱹᱨᱤ? ᱤᱧ ᱧᱮᱞ ᱠᱮᱫᱟ ᱵᱷᱤᱰᱤᱭᱳ ᱨᱮ, ᱚᱱᱟ ᱫᱚ ᱮᱲᱮ ᱜᱮᱢ ᱨᱚᱲ ᱟᱠᱟᱜᱼᱟ᱾ ᱛᱚ ᱚᱱᱟ ᱮᱲᱮ ᱮᱲᱮ ᱫᱚ ᱥᱟᱹᱨᱤ ᱥᱟᱹᱨᱤᱢ ᱧᱮᱞ ᱠᱟᱫᱟ ᱥᱮ ᱮᱲᱮ ᱮᱲᱮ? ᱧᱮᱞ ᱟᱠᱟᱫ ᱟᱹᱧ ᱥᱟᱹᱨᱤ ᱥᱟᱹᱨᱤ, ᱠᱤᱱᱛᱩ ᱨᱚᱲ ᱠᱟᱜ ᱟᱢ ᱮᱲᱮ ᱮᱲᱮ᱾ ᱛᱟᱦᱞᱮ ᱥᱟᱹᱨᱤ ᱥᱟᱹᱨᱤ ᱜᱤᱧ ᱨᱚᱲ ᱟᱠᱟᱫᱼᱟ, ᱮᱲᱮ ᱮᱲᱮ ᱫᱚ ᱵᱟᱝ᱾ ᱮᱲᱮ ᱜᱮᱢ ᱨᱚᱲ ᱟᱠᱟᱫᱼᱟ᱾ ᱚᱱᱟ ᱡᱩᱫᱤ ᱮᱲᱮ ᱮᱲᱮᱧ ᱨᱚᱲ ᱠᱟᱜ ᱠᱮᱭᱟ, ᱛᱟᱦᱞᱮ ᱵᱟᱢ ᱟᱸᱡᱚᱢ ᱧᱟᱢ ᱠᱮᱭᱟ᱾ ᱮᱲᱮ ᱮᱲᱮ ᱜᱮᱢ ᱨᱚᱲ ᱠᱟᱜᱼᱟ, ᱚᱱᱟ ᱮᱲᱮ ᱨᱚᱲ ᱜᱮ ᱟᱜᱷᱟᱛ ᱞᱟᱜᱟᱣ ᱠᱟᱫᱤᱧᱟ᱾ ᱦᱮᱸ, ᱟᱫᱚ ᱛᱟᱦᱞᱮ ᱧᱮᱞ ᱢᱮ, ᱵᱟᱨᱭᱟ ᱯᱟᱪᱮ ᱟᱸᱡᱚᱢ ᱢᱮ, ᱵᱟᱨᱭᱟ ᱯᱟᱪᱮ ᱥᱟᱹᱨᱩ ᱫᱚ ᱟᱛᱮᱫ ᱠᱚ ᱠᱷᱮᱪᱚ ᱵᱩᱪᱟᱹ ᱟᱠᱟᱱ ᱛᱟᱢ᱾ ᱥᱟᱹᱨᱤ ᱫᱷᱚᱨᱚᱢ ᱛᱮ ᱟᱢ ᱜᱟᱹᱞᱟᱹᱛ ᱮᱢ ᱮᱲᱮᱢ ᱨᱚᱲ ᱮᱫᱟ, ᱚᱱᱟ ᱫᱚ ᱩᱪᱤᱛ ᱵᱟᱝ ᱠᱟᱱᱟ᱾ ᱟᱫᱚ ᱟᱢ ᱫᱚ, ᱤᱧ ᱫᱩᱧ ᱢᱮᱱᱫᱟ ᱫᱷᱚᱨᱚᱢ ᱨᱮᱱ ᱯᱮᱥᱮᱱᱴ ᱠᱟᱱᱟᱢ ᱛᱚ᱾ ᱦᱮᱸ, ᱟᱫᱚ ᱤᱧ ᱜᱚᱞᱚᱛ ᱤᱧ ᱨᱚᱲᱮᱫ ᱠᱷᱟᱡ ᱫᱚ ᱥᱟᱹᱨᱤ ᱜᱤᱧ ᱨᱚᱲ ᱠᱟᱫᱟ, ᱛᱚᱵᱮ ᱛᱚ ᱟᱢ ᱦᱟᱥᱚ ᱟᱠᱟᱫ ᱢᱮᱭᱟ᱾ ᱛᱚᱵᱮ ᱮᱠᱫᱚᱢ ᱥᱟᱹᱨᱤ ᱫᱷᱚᱨᱚᱢ ᱨᱤᱧ ᱟᱹᱜᱩ ᱟᱠᱟᱫ ᱢᱮᱭᱟ ᱠᱤᱱᱛᱩ ᱱᱤᱛᱚᱜ᱾ ᱱᱚᱜᱼᱚᱭ ᱡᱮᱢ ᱠᱚᱞ, ᱤᱧ ᱢᱮᱱᱫᱟᱹᱧ ᱡᱟᱹᱱᱤᱡ ᱯᱮᱥᱮᱱᱴ ᱠᱟᱱ ᱜᱮᱭᱟᱢ, ᱚᱱᱟᱛᱮ ᱟᱫᱚ ᱤᱧᱤᱧ, ᱪᱮᱫ ᱤᱧ ᱢᱮᱱᱫᱟ ᱡᱮ ᱦᱚᱭᱛᱚ ᱨᱩᱜᱤ ᱠᱟᱱᱟᱭ, ᱦᱚᱭᱛᱚ ᱠᱤᱰᱱᱤ ᱰᱮᱢᱮᱡᱽ ᱠᱟᱱ ᱛᱟᱭᱟ, ᱵᱟᱠᱷᱟᱡ ᱫᱟᱜ ᱥᱮᱫ ᱢᱟᱭᱟᱢ ᱜᱮᱭ ᱫᱟᱜ ᱥᱮᱫ ᱮᱫᱟ᱾ ᱟᱨ ᱤᱧᱤᱧ ᱵᱟᱝᱠᱷᱟᱱ ᱥᱚᱪᱟᱣ ᱠᱟᱜᱼᱟ ᱟᱢᱟᱜ ᱫᱤᱢᱟᱜᱽ ᱦᱮᱝ ᱠᱟᱱ ᱛᱟᱢᱟ, ᱤᱱᱟᱹ ᱞᱟᱹᱜᱤᱫ ᱚᱱᱟ ᱫᱤᱢᱟᱜᱽ ᱤᱧ ᱥᱩᱫᱷᱟᱹᱨ ᱛᱟᱢ ᱞᱟᱹᱜᱤᱫ ᱯᱷᱳᱱ ᱠᱟᱜ ᱠᱷᱟᱡ ᱫᱚ ᱟᱢ ᱢᱮᱱᱟ ᱯᱮᱥᱮᱱᱴ, ᱯᱮᱥᱮᱱᱴ᱾ ᱤᱧᱟᱹᱜ ᱫᱤᱢᱟᱜᱽ ᱫᱚ ᱵᱟᱝ ᱦᱮᱝ ᱠᱟᱱ ᱛᱟᱢᱟ, ᱟᱢᱟᱜ ᱤᱧᱟᱹᱜ ᱰᱨᱮᱥ ᱧᱮᱞ ᱛᱮᱜᱮᱧ ᱦᱮᱝ ᱦᱚᱪᱚ ᱟᱠᱟᱫ ᱛᱟᱢᱟ᱾ ᱪᱮᱫ ᱞᱮᱠᱟᱱᱤᱧ ᱡᱟᱹᱛ ᱟᱠᱟᱫ ᱢᱮᱭᱟ, ᱥᱟᱱᱛᱟᱲ ᱡᱟᱹᱛᱤ ᱨᱤᱧ ᱟᱹᱜᱩ ᱟᱠᱟᱫ ᱢᱮᱭᱟ, ᱚᱱᱟᱢ ᱵᱟᱲᱟᱭ ᱫᱟᱲᱮ ᱟᱠᱟᱫᱼᱟ? ᱪᱮᱫ ᱞᱮᱠᱟᱱ ᱠᱚᱲᱟ ᱠᱟᱹᱱᱟᱹᱧ ᱵᱤᱥᱥᱚ ᱨᱮᱱ? ᱟᱢ ᱞᱮᱠᱟᱱ ᱠᱚᱲᱟ ᱤᱧᱟᱹᱜ ᱚᱱᱟ ᱠᱤᱪᱨᱤᱡ ᱦᱚᱨᱚᱜ ᱧᱮᱞᱛᱮ ᱧᱮᱞ ᱢᱮ ᱪᱮᱫ ᱞᱮᱠᱟᱧ ᱟᱹᱥᱟᱹᱲ ᱦᱚᱪᱚ ᱟᱠᱟᱫ ᱢᱮᱭᱟ᱾ ᱥᱟᱹᱨᱤ ᱫᱷᱚᱨᱚᱢ ᱥᱟᱹᱨᱤ ᱟᱹᱥᱟᱹᱲ, ᱮᱲᱮ ᱮᱲᱮ ᱫᱚ ᱵᱟᱝ᱾ ᱚᱱᱟᱛᱮ ᱵᱟᱢ ᱡᱟᱹᱯᱤᱫ ᱫᱟᱲᱮᱭᱟᱜ ᱠᱟᱱᱟ ᱱᱤᱛᱚᱜ᱾ ᱚᱱᱟ ᱡᱟᱢ ᱠᱚᱨᱟᱣ ᱫᱟ ᱵᱟᱝ, ᱚᱱᱟ ᱫᱚ ᱟᱢ ᱞᱟᱹᱜᱤᱫ ᱜᱮᱢ ᱠᱚᱨᱟᱣ ᱫᱟ᱾ ᱵᱟᱠᱷᱟᱡ ᱫᱚ ᱤᱧ ᱞᱟᱹᱜᱤᱫ ᱵᱟᱠᱷᱟᱱ ᱟᱢ ᱞᱟᱹᱜᱤᱫ ᱤᱧ ᱠᱚᱨᱟᱣᱟ ᱠᱤᱪᱨᱤᱡ ᱫᱚ? ᱤᱧ ᱦᱚᱨᱚᱜ ᱞᱮᱠᱷᱟᱡ ᱟᱢ ᱦᱚᱨᱚᱜ ᱮᱢ ᱦᱚᱨᱚᱜᱼᱟ? ᱤᱧ ᱫᱚ ᱥᱟᱹᱨᱤ ᱫᱷᱚᱨᱚᱢ ᱨᱮᱫᱚ ᱤᱧ ᱫᱚ ᱦᱚᱲ ᱵᱟᱧᱪᱟᱣ ᱤᱧ ᱪᱟᱹᱭ ᱠᱟᱱᱟ ᱟᱨ ᱟᱢ ᱦᱚᱸ ᱵᱟᱧᱪᱟᱣ ᱤᱧ ᱪᱟᱹᱭ ᱠᱟᱱᱟ, ᱤᱱᱟᱹ ᱞᱟᱹᱜᱤᱫ ᱛᱤᱧ ᱯᱷᱳᱱ ᱟᱠᱟᱫᱼᱟ᱾ ᱚ, ᱟᱨ ᱛᱟᱦᱚᱞᱮ ᱟᱢ ᱫᱚ ᱮᱲᱮ ᱫᱷᱚᱨᱚᱢ ᱨᱮᱱ ᱦᱚᱲ ᱠᱟᱱᱟᱢ ᱥᱮ ᱪᱮᱫ? ᱵᱟᱧᱪᱟᱣ ᱮᱢ ᱪᱟᱹᱭ ᱠᱟᱱᱟ ᱥᱮ? ᱵᱟᱝ, ᱢᱮᱱᱫᱟᱹᱧ ᱟᱢ ᱫᱚ ᱮᱲᱮ ᱫᱷᱚᱨᱚᱢ ᱨᱮᱱ ᱦᱚᱲ ᱠᱟᱱᱟᱢ ᱥᱮ ᱪᱮᱫ? ᱟᱢ ᱵᱟᱧᱪᱟᱣ ᱮᱢ ᱪᱟᱹᱭ ᱠᱟᱱᱟ ᱥᱮ ᱵᱟᱝ? ᱵᱟᱝ, ᱵᱟᱝ, ᱢᱮᱱᱫᱟᱹᱧ ᱟᱢ ᱫᱚ ᱮᱲᱮ ᱫᱷᱚᱨᱚᱢ ᱨᱮᱱ ᱦᱚᱲ ᱠᱟᱱᱟᱢ? ᱮᱲᱮ ᱮᱲᱮᱢ ᱨᱚᱲ ᱠᱟᱱᱟ᱾ ᱤᱧ ᱫᱚ ᱵᱟᱹᱧ ᱮᱲᱮ ᱟᱠᱟᱫᱼᱟ, ᱟᱢᱮᱢ ᱮᱲᱮᱢ ᱨᱚᱲ ᱠᱟᱜᱼᱟ ᱵᱷᱤᱰᱤᱭᱳ ᱨᱮ᱾ ᱚ, ᱛᱟᱦᱚᱞᱮ ᱮᱲᱮ ᱮᱲᱮ ᱨᱚᱲᱟᱜ ᱜᱮ ᱛᱟᱦᱚᱞᱮ ᱱᱤᱛᱚᱜ ᱥᱟᱹᱨᱤ ᱥᱟᱹᱨᱤ ᱟᱨᱮᱢ ᱨᱚᱲ ᱫᱚᱦᱲᱟᱭᱮᱫᱟ ᱵᱟᱝ? ᱥᱟᱹᱨᱤ ᱫᱚ ᱚᱱᱟ ᱠᱚ ᱢᱮᱛᱟᱜᱼᱟ ᱡᱟᱦᱟᱸ ᱧᱮᱞ ᱧᱟᱢᱚᱜᱼᱟ, ᱟᱨ ᱡᱟᱦᱟᱸᱢ ᱨᱚᱲ ᱟᱠᱟᱫ ᱚᱱᱟᱢ ᱩᱫᱩᱜ ᱫᱟᱲᱮᱭᱟᱜ ᱜᱮᱭᱟ? ᱚᱱᱮ ᱛᱚ ᱠᱤᱪᱨᱤᱡ ᱠᱚ ᱥᱟᱹᱨᱤ ᱥᱟᱹᱨᱤ ᱜᱮᱢ ᱧᱮᱞ ᱧᱟᱢ ᱠᱮᱫ ᱛᱮ ᱥᱟᱹᱨᱤ ᱥᱟᱹᱨᱤ ᱜᱮᱢ ᱯᱷᱳᱱ ᱟᱠᱟᱫ᱾ ᱯᱷᱳᱱ ᱟᱠᱟᱫ ᱟᱢ, ᱚᱱᱟ ᱯᱩᱸᱰ ᱠᱤᱪᱨᱤᱡ ᱮᱢ ᱢᱮᱱᱫᱟ ᱟᱹᱫᱤᱵᱟᱹᱥᱤᱭᱟᱜ ᱠᱟᱱᱟ᱾ ᱢᱮᱱ ᱠᱟᱜ ᱟᱢ ᱥᱮ ᱵᱟᱢ ᱢᱮᱱ ᱠᱟᱜᱼᱟ? ᱟᱫᱚ ᱟᱹᱫᱤᱵᱟᱹᱥᱤᱭᱟᱜ ᱥᱮ ᱥᱟᱱᱛᱟᱲᱟᱜ ᱠᱟᱱᱟ? ᱟᱹᱫᱤᱵᱟᱹᱥᱤ ᱥᱟᱱᱛᱟᱲ ᱡᱟᱭᱦᱳᱠ, ᱥᱟᱱᱛᱟᱲᱟᱜ ᱦᱚᱸ ᱟᱹᱫᱤᱵᱟᱹᱥᱤ᱾ ᱤᱧ ᱛᱚ ᱧᱮᱞ ᱢᱮ, ᱯᱷᱮᱥᱵᱩᱠ ᱨᱮ ᱤᱧ ᱫᱚ ᱟᱹᱫᱤᱵᱟᱹᱥᱤ ᱫᱚᱧ ᱵᱟᱝ ᱠᱟᱱᱟ, ᱤᱧ ᱫᱚ ᱥᱟᱹᱨᱤ ᱫᱷᱚᱨᱚᱢ ᱥᱟᱱᱛᱟᱲ ᱠᱟᱹᱱᱟᱹᱧ, ᱥᱟᱱᱛᱟᱲ ᱥᱚᱢᱟᱡᱽ, ᱥᱟᱱᱛᱟᱲ ᱡᱟᱹᱛᱤ, ᱥᱟᱹᱨᱤ ᱫᱷᱚᱨᱚᱢ ᱥᱟᱱᱛᱟᱲ ᱠᱟᱹᱱᱟᱹᱧ᱾ ᱤᱧ ᱫᱚ ᱟᱹᱫᱤᱵᱟᱹᱥᱤ ᱫᱚᱧ ᱵᱟᱝ ᱠᱟᱱᱟ, ᱤᱧ ᱫᱚ ᱟᱹᱫᱤᱵᱟᱹᱥᱤ ᱫᱚᱧ ᱵᱟᱝ ᱠᱟᱱᱟ᱾ ᱟᱢ ᱫᱚ ᱟᱹᱫᱤᱵᱟᱹᱥᱤ ᱵᱷᱟᱥᱟ ᱛᱮᱫᱚ ᱠᱟᱛᱷᱟ ᱵᱟᱢ ᱨᱚᱲᱟᱹᱧ ᱠᱟᱱᱟ, ᱥᱟᱱᱛᱟᱲ ᱛᱮᱢ ᱨᱚᱲᱟᱹᱧ ᱠᱟᱱᱟ᱾ ᱥᱟᱱᱛᱟᱲ ᱠᱟᱹᱱᱟᱹᱧ, ᱠᱤᱱᱛᱩ ᱟᱢ ᱵᱟᱢ ᱵᱩᱡᱽ ᱫᱟᱲᱮᱭᱟᱜ ᱠᱟᱱᱟ, ᱵᱩᱡᱽ ᱫᱟᱢ? ᱤᱱᱟᱹ ᱞᱟᱹᱜᱤᱫ ᱢᱮᱛᱟᱢ ᱠᱟᱱᱟ, ᱵᱟᱧᱪᱟᱣ ᱮᱢ ᱪᱟᱹᱭ ᱠᱟᱱ ᱠᱷᱟᱡ ᱫᱚ ᱟᱸᱡᱚᱢ ᱢᱮ ᱤᱧ ᱴᱷᱮᱡ᱾ ᱟᱫᱚ ᱤᱧ ᱫᱚ ᱟᱫᱚ ᱟᱢᱟᱜ ᱫᱚ ᱪᱮᱫ ᱤᱧ ᱟᱸᱡᱚᱢᱟ? ᱟᱢ ᱢᱤᱫᱴᱤᱡ ᱵᱮᱫᱷᱚᱨᱚᱢ ᱨᱮᱱ ᱥᱟᱱᱛᱟᱲ ᱫᱚ, ᱢᱤᱫᱴᱤᱡ ᱮᱲᱮ ᱫᱷᱚᱨᱚᱢ ᱨᱮᱱ ᱥᱟᱱᱛᱟᱲ ᱫᱚ᱾ ᱮᱲᱮ ᱫᱷᱚᱨᱚᱢ ᱫᱚ ᱵᱟᱝ ᱠᱟᱹᱱᱟᱹᱧ, ᱵᱟᱧᱪᱟᱣ ᱮᱢ ᱪᱟᱹᱭ ᱠᱟᱱ ᱠᱷᱟᱡ ᱫᱚ᱾ ᱮᱠᱫᱚᱢ, ᱮᱠᱫᱚᱢ ᱮᱲᱮ ᱫᱷᱚᱨᱚᱢ᱾ ᱪᱮᱫ ᱛᱟᱦᱞᱮᱢ ᱜᱩᱡᱤᱧᱟ ᱥᱮ ᱪᱮᱫ ᱛᱟᱦᱞᱮ? ᱪᱮᱫ ᱮᱲᱮ ᱫᱷᱚᱨᱚᱢ ᱛᱮᱠᱚ ᱜᱚᱡ ᱠᱚᱣᱟ ᱥᱮ ᱪᱮᱫ? ᱟᱢ ᱜᱮᱛᱚᱢ ᱢᱮᱱᱫᱟ, ᱵᱟᱧᱪᱟᱣ ᱮᱢ ᱛᱟᱦᱮᱱ ᱠᱷᱟᱡ ᱫᱚ ᱪᱮᱫ ᱟᱸᱡᱚᱢ ᱛᱟᱢ ᱟᱢᱟᱜ ᱠᱟᱛᱷᱟ, ᱛᱟᱦᱚᱞᱮᱢ ᱜᱩᱡᱩᱜᱼᱟ ᱥᱮ ᱪᱮᱫ? ᱮᱵᱟᱨᱮ ᱟᱢ ᱡᱩᱫᱤ ᱚᱱᱟ ᱮᱲᱮ ᱠᱟᱛᱷᱟᱢ ᱨᱚᱲ ᱤᱫᱤᱭᱟ᱾ ᱦᱮᱸ, ᱛᱟᱦᱚᱞᱮ ᱟᱢ ᱠᱤᱢ ᱜᱩᱡᱩᱧᱟ ᱥᱮ ᱪᱮᱫ? ᱤᱧ ᱜᱚᱡ ᱨᱮᱭᱟᱜ ᱦᱤᱢᱢᱚᱛ ᱢᱮᱱᱟᱜ ᱛᱤᱧᱟᱹ? ᱛᱟᱦᱚᱞᱮ ᱟᱢ ᱚᱱᱟ ᱜᱮᱛᱚᱢ ᱞᱟᱹᱭᱫᱟ, ᱢᱮᱱᱫᱟ ᱛᱟᱦᱚᱞᱮ ᱵᱟᱧᱪᱟᱣ ᱮᱢ ᱛᱟᱦᱮᱱ ᱠᱷᱟᱡ ᱫᱚ, ᱛᱟᱦᱚᱞᱮ ᱚᱱᱟ ᱫᱚ ᱫᱷᱤᱨᱟᱹᱣ ᱠᱟᱛᱷᱟ ᱠᱚ ᱤᱧ ᱠᱟᱱᱟᱢ᱾ ᱤᱧ ᱡᱟᱦᱟᱸᱭ ᱵᱟᱧᱪᱟᱣ ᱠᱚᱜᱼᱟ, ᱩᱱᱤ ᱜᱚᱡ ᱨᱮᱭᱟᱜ ᱠᱷᱮᱢᱚᱛᱟ ᱫᱚ ᱵᱟᱹᱱᱩᱜᱼᱟ, ᱥᱤᱨᱤᱯ ᱵᱟᱧᱪᱟᱣ ᱨᱮᱭᱟᱜ ᱠᱷᱮᱢᱚᱛᱟ ᱜᱮ ᱢᱮᱱᱟᱜ ᱛᱟᱭᱟ᱾ ᱦᱮᱸ᱾ ᱡᱩᱫᱤ ᱟᱸᱡᱚᱢ ᱠᱷᱟᱡ ᱫᱚ, ᱵᱟᱭ ᱟᱸᱡᱚᱢ ᱠᱷᱟᱡ ᱫᱚ ᱵᱟᱧᱪᱟᱣ ᱨᱮᱭᱟᱜ ᱠᱷᱮᱢᱚᱛᱟ ᱜᱮ ᱪᱟᱞᱟᱜ ᱛᱟᱭᱟ᱾ ᱦᱮᱸ, ᱟᱫᱚ ᱛᱟᱦᱚᱞᱮ ᱟᱢ ᱫᱚ ᱮᱲᱮ ᱫᱷᱚᱨᱚᱢ ᱥᱟᱱᱛᱟᱲ ᱠᱟᱱᱟᱢ, ᱥᱟᱹᱨᱤ ᱫᱷᱚᱨᱚᱢ ᱥᱟᱱᱛᱟᱲ ᱫᱚ ᱵᱟᱝ ᱠᱟᱱᱟᱢ᱾ ᱥᱟᱹᱨᱤ ᱥᱟᱨᱱᱟ ᱫᱷᱚᱨᱚᱢ ᱨᱮᱱ ᱥᱟᱱᱛᱟᱲ ᱠᱟᱹᱱᱟᱹᱧ᱾ ᱟᱢ ᱫᱚ ᱮᱲᱮ ᱫᱷᱚᱨᱚᱢ ᱨᱮᱱ ᱥᱟᱱᱛᱟᱲ ᱠᱟᱱᱟᱢ᱾ ᱵᱟᱝ᱾ ᱮᱲᱮ ᱮᱲᱮ ᱡᱚᱛᱚ ᱱᱚᱣᱟ ᱡᱚᱛᱚ ᱮᱲᱮᱢ ᱨᱚᱲ ᱮᱫᱟ ᱱᱚᱣᱟ ᱠᱚ ᱡᱚᱛᱚ᱾ ᱪᱚᱞᱚ ᱫᱮᱠᱷᱟᱜ ᱢᱮ ᱞᱟᱝ ᱩᱫᱩᱜ ᱟᱢᱟ᱾ ᱪᱮᱫ ᱮᱢ ᱫᱮᱠᱷᱟᱜᱼᱟ? ᱱᱚᱜᱼᱚᱭ ᱛᱚ ᱢᱳᱵᱟᱭᱤᱞ ᱨᱮᱢ ᱫᱮᱠᱷᱟᱣ ᱟᱠᱟᱱ, ᱥᱟᱹᱨᱤ ᱥᱟᱹᱨᱤᱢ ᱨᱚᱲ ᱟᱠᱟᱫ ᱢᱮ, ᱥᱟᱹᱨᱤ ᱫᱷᱚᱨᱚᱢ ᱟᱠᱟᱫ ᱢᱮᱭᱟᱹᱧ᱾ ᱵᱟᱝ, ᱚᱱᱟ ᱮᱲᱮᱢ ᱨᱚᱲ ᱫᱚ ᱵᱟᱝ, ᱚᱱᱟ ᱫᱚ ᱩᱪᱤᱛ ᱵᱟᱝ ᱱᱚᱜᱼᱚᱭ ᱠᱟᱱᱟ᱾ ᱟᱢ ᱱᱚᱣᱟ ᱫᱚ ᱮᱲᱮ ᱥᱮ ᱜᱟᱯᱟ ᱜᱮ ᱦᱟᱸᱜ ᱮᱢ ᱧᱮᱞᱟ, ᱟᱲᱟᱜ ᱮᱫ ᱛᱟᱢᱟᱹᱧ ᱟᱢ ᱥᱟᱹᱨᱤ ᱥᱮ ᱮᱲᱮ ᱦᱟᱸᱜ᱾ ᱪᱮᱫ ᱠᱚᱢ ᱨᱚᱲ ᱠᱟᱜ ᱠᱟᱱᱟ, ᱜᱟᱯᱟ ᱦᱟᱸᱜ ᱤᱧ ᱡᱚᱛᱚᱧ ᱟᱲᱟᱜ ᱮᱫ ᱛᱟᱢᱟ᱾ ᱟᱲᱟᱜ ᱠᱚ ᱠᱳᱱᱳ ᱫᱤᱠᱠᱟᱛ ᱵᱟᱹᱱᱩᱜᱼᱟ, ᱤᱧ ᱢᱟᱧ ᱵᱟᱲᱟᱭ ᱜᱮᱭᱟ᱾ ᱫᱤᱠᱠᱟᱛ ᱫᱚ ᱵᱟᱹᱱᱩᱜ ᱜᱮᱭᱟ ᱛᱚ, ᱫᱤᱠᱠᱟᱛ ᱟᱢ ᱥᱟᱹᱨᱤ ᱥᱟᱹᱨᱤᱢ ᱨᱚᱲ ᱠᱟᱫᱟ ᱥᱮ ᱮᱲᱮ ᱮᱲᱮ ᱨᱚᱲ ᱢᱮ, ᱱᱚᱣᱟ ᱞᱟᱹᱭ ᱢᱮ᱾ ᱢᱳᱵᱟᱭᱤᱞ ᱨᱮ ᱥᱟᱹᱨᱤ ᱥᱟᱹᱨᱤᱢ ᱯᱷᱳᱱ ᱠᱟᱫᱟ ᱥᱮ ᱮᱲᱮ ᱮᱲᱮᱢ ᱯᱷᱳᱱ ᱠᱟᱫᱟ, ᱚᱱᱟ ᱜᱮ ᱟᱢ ᱠᱚᱢᱯᱮᱭᱟᱨ ᱛᱟᱢ, ᱜᱟᱯᱟ ᱜᱮ ᱦᱟᱸᱜ ᱤᱧ ᱟᱲᱟᱜ ᱮᱫ ᱛᱟᱢᱟ ᱦᱟᱸᱜ᱾ ᱟᱢ ᱚᱱᱟ ᱥᱟᱹᱨᱤ, ᱚᱱᱟ ᱠᱟᱛᱷᱟ ᱥᱟᱹᱨᱤ ᱥᱟᱹᱨᱤ ᱜᱮᱢ ᱢᱮᱱᱫᱟ᱾ ᱦᱮᱸ, ᱠᱤᱱᱛᱩ ᱟᱫᱚ ᱥᱟᱹᱨᱤ ᱥᱟᱹᱨᱤ ᱜᱮᱢ ᱯᱷᱳᱱ ᱠᱟᱜ ᱛᱮᱜᱮ ᱥᱟᱹᱨᱤ ᱥᱟᱹᱨᱤ ᱜᱤᱧ ᱟᱲᱟᱜ ᱮᱫ ᱛᱟᱢᱟ ᱦᱟᱸᱜ᱾ ᱢᱟ ᱟᱢ ᱫᱚ ᱞᱟᱹᱭ ᱤᱫᱤ ᱢᱮ ᱦᱟᱸᱜ, ᱪᱮᱫ ᱠᱚᱢ ᱞᱟᱹᱭ ᱤᱫᱤᱭᱮᱫᱟ? ᱟᱢᱟᱜ ᱢᱚᱱ ᱨᱮ ᱮᱲᱮ ᱢᱮᱱᱟᱜᱼᱟ, ᱢᱚᱪᱟ ᱨᱮ ᱢᱮᱱᱟᱜᱼᱟ ᱥᱟᱹᱨᱤ, ᱚᱱᱟ ᱫᱚ ᱩᱪᱤᱛ ᱵᱟᱝ ᱠᱟᱱᱟ᱾ ᱦᱮᱸ, ᱟᱫᱚ ᱱᱚᱜᱼᱚᱭ ᱥᱟᱹᱨᱤ ᱥᱮ ᱮᱲᱮᱧᱟᱜ ᱤᱧ ᱢᱮᱱ ᱮᱫᱟ, ᱜᱟᱯᱟ ᱜᱮ ᱦᱟᱸᱜ ᱫᱤᱥᱚᱢ ᱦᱚᱲ ᱠᱚ ᱨᱚᱜᱚᱲᱟᱣ ᱢᱮᱭᱟ ᱦᱟᱸᱜ ᱟᱢ ᱫᱚ᱾ ᱨᱚᱜᱚᱲᱟ ᱫᱚ ᱪᱮᱫ ᱱᱚᱢᱵᱚᱨ ᱮᱢᱟ ᱠᱚᱣᱟ ᱤᱧᱟᱹᱜ? ᱦᱮᱸ, ᱯᱩᱨᱟᱹᱧ ᱮᱢᱟ ᱠᱚᱣᱟ, ᱤᱧ ᱚᱸᱰᱮᱧ ᱞᱟᱜᱟᱣᱮᱫ ᱛᱟᱢᱟ ᱛᱚ ᱦᱟᱸᱜ᱾ ᱞᱟᱜᱟ ᱢᱮ᱾ ᱟᱢ ᱞᱮᱠᱟᱱ ᱩᱱᱠᱩ ᱮᱲᱮ ᱫᱷᱚᱨᱚᱢ ᱨᱮᱱ ᱦᱚᱲ ᱜᱮᱠᱚ ᱯᱷᱳᱱ ᱟᱹᱧᱟ ᱦᱟᱸᱜ, ᱤᱧ ᱵᱟᱧᱪᱟᱣ ᱠᱚᱣᱟ, ᱠᱳᱭ ᱫᱤᱠᱠᱟᱛ ᱵᱟᱹᱱᱩᱜᱼᱟ, ᱟᱨᱚ ᱵᱷᱟᱹᱞᱤ᱾ ᱦᱮᱸ, ᱵᱟᱠᱚ ᱨᱚᱜᱚᱲᱟᱣ ᱠᱷᱟᱹᱲ ᱠᱟᱜ ᱢᱮ᱾ ᱱᱚᱢᱵᱚᱨ ᱮᱢᱟ ᱠᱚ, ᱩᱱᱠᱩᱧ ᱵᱩᱡᱷᱟᱹᱣ ᱢᱟᱱᱮ ᱟᱢᱟᱜ ᱥᱟᱨᱪ ᱠᱟᱛᱮᱧ ᱚᱰᱚᱠ ᱫᱟ, ᱥᱟᱹᱨᱤ ᱥᱟᱹᱨᱤᱢ ᱯᱷᱳᱱ ᱟᱠᱟᱫᱟ, ᱢᱟᱱᱮ ᱱᱤᱛᱚᱜ ᱥᱟᱹᱨᱤ ᱫᱷᱚᱨᱚᱢ ᱠᱟᱱᱟ, ᱡᱟᱦᱟᱸ ᱜᱮᱢ ᱫᱷᱚᱨᱚᱢ ᱟᱠᱟᱫ ᱢᱟᱲᱟᱝ ᱫᱚ, ᱠᱤᱱᱛᱩ ᱛᱮᱦᱮᱧ ᱫᱚ ᱮᱠᱫᱚᱢ ᱥᱟᱹᱨᱤ ᱫᱷᱚᱨᱚᱢ ᱥᱟᱱᱛᱟᱲ ᱩᱛᱟᱹᱨ ᱟᱠᱟᱫ ᱢᱤᱭᱟᱹᱧ᱾ ᱥᱟᱹᱨᱤ ᱫᱷᱚᱨᱚᱢ ᱫᱚ ᱮᱠᱮᱱ ᱫᱚ ᱵᱟᱝ ᱠᱟᱱᱟ, ᱥᱟᱹᱨᱤ ᱥᱟᱨᱱᱟ ᱫᱷᱚᱨᱚᱢ ᱠᱟᱱᱟ᱾ ᱮᱠᱫᱚᱢ ᱥᱟᱹᱨᱤ ᱫᱷᱚᱨᱚᱢ ᱨᱤᱧ ᱯᱟᱲᱟᱣ ᱟᱠᱟᱫ ᱢᱮᱭᱟ ᱛᱮᱦᱮᱧ ᱫᱚ᱾ ᱯᱷᱳᱱ ᱟᱠᱟᱫᱟᱢ ᱢᱟᱱᱮ ᱥᱟᱹᱨᱤ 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 ᱫᱷᱚᱨᱚᱢ ᱟᱠᱟᱫ ᱢᱤᱭᱟᱹᱧ᱾ ᱢᱤᱫᱴᱮᱡ ᱫᱚ ᱵᱟᱝ ᱠᱟᱱᱟ᱾ ᱟᱢ ᱫᱚ ᱟᱹᱫᱤᱵᱟᱹᱥᱤ ᱛᱚ ᱟᱨ ᱵᱟᱝ ᱠᱟᱱᱟᱢ, ᱥᱟᱱᱛᱟᱲ ᱞᱮᱠᱟ ᱠᱟᱛᱮᱢ ᱯᱷᱳᱱ ᱟᱠᱟᱫᱤᱧᱟ, ᱥᱟᱹᱨᱤ ᱫᱷᱚᱨᱚᱢ ᱨᱤᱧ ᱯᱟᱲᱟᱣ ᱟᱠᱟᱫ, ᱥᱟᱱᱛᱟᱲ ᱠᱷᱟᱡ ᱜᱮ ᱥᱟᱹᱨᱤ ᱫᱷᱚᱨᱚᱢ᱾ ᱟᱫᱚ ᱱᱚᱰᱮᱧ ᱡᱟᱹᱛ ᱠᱮᱫ ᱢᱮᱭᱟ ᱰᱟᱹᱝᱨᱤ ᱠᱟᱲᱟ ᱞᱮᱠᱟ, ᱥᱟᱱᱛᱟᱲ ᱥᱚᱢᱟᱡᱽ, ᱥᱟᱱᱛᱟᱲ ᱡᱟᱹᱛᱤ, ᱥᱟᱹᱨᱤ ᱫᱷᱚᱨᱚᱢ ᱥᱟᱱᱛᱟᱲ᱾ ᱤᱧᱮᱢ ᱡᱟᱹᱛ ᱠᱤᱫᱤᱧᱟ? ᱮᱠᱫᱚᱢᱤᱧ ᱡᱟᱹᱛ ᱠᱮᱫ ᱢᱮᱭᱟ ᱱᱤᱛᱚᱜ᱾ ᱯᱷᱳᱱ ᱟᱠᱟᱫᱟᱢ ᱢᱟᱱᱮ ᱥᱟᱱᱛᱟᱲ ᱡᱟᱹᱛᱤ ᱩᱛᱟᱹᱨ ᱠᱮᱫ ᱢᱤᱭᱟᱹᱧ ᱱᱤᱛᱚᱜ᱾ ᱥᱟᱨᱱᱟ ᱫᱷᱚᱨᱚᱢ ᱯᱟᱨᱴᱤ ᱠᱟᱹᱱᱟᱹᱧ᱾ ᱥᱟᱹᱨᱤ ᱫᱷᱚᱨᱚᱢ ᱠᱮᱫ ᱢᱮ ᱫᱚᱧ, ᱥᱟᱹᱨᱤ ᱥᱟᱹᱨᱤᱢ ᱯᱷᱳᱱ ᱟᱠᱟᱫ ᱫᱚ᱾ ᱯᱷᱳᱱ ᱟᱠᱟᱫ ᱛᱮᱫᱚ ᱥᱟᱹᱨᱤ ᱫᱷᱚᱨᱚᱢ ᱨᱤᱧ ᱪᱟᱞᱟᱣ ᱮᱱᱟ? ᱮᱠᱫᱚᱢ ᱥᱟᱹᱨᱤ ᱫᱷᱚᱨᱚᱢ ᱨᱤᱧ ᱟᱹᱜᱩ ᱟᱠᱟᱫ ᱢᱮᱭᱟ ᱛᱚ, ᱱᱤᱛᱚᱜ ᱛᱤᱧ ᱟᱹᱜᱩ ᱟᱠᱟᱫ ᱢᱮᱭᱟ᱾ ᱛᱟᱦᱚᱞᱮ ᱯᱟᱣᱟᱨ ᱯᱩᱨᱟᱹ ᱢᱮᱱᱟᱜᱼᱟ? ᱯᱩᱨᱟᱹ ᱯᱟᱣᱟᱨ ᱢᱟᱱᱮ ᱱᱚᱜᱼᱚᱭ ᱧᱮᱞ ᱢᱮ, ᱥᱟᱹᱨᱤ ᱥᱟᱹᱨᱤᱢ ᱯᱷᱳᱱ ᱠᱟᱫᱤᱧᱟ, ᱮᱲᱮ ᱥᱟᱹᱨᱤ ᱫᱷᱚᱨᱚᱢ ᱥᱟᱱᱛᱟᱲ ᱠᱟᱱᱟ᱾ ᱚᱱᱟ ᱯᱟᱣᱟᱨ ᱵᱟᱢ ᱥᱚᱡᱽᱡᱚ ᱫᱟᱲᱮᱭᱟᱜᱼᱟ, ᱩᱴᱷᱩᱜᱼᱟ᱾ ᱚᱠᱚᱭᱟᱜ ᱴᱷᱩᱜᱼᱟ, ᱜᱟᱯᱟ ᱠᱷᱟᱱ ᱜᱮᱢ ᱵᱩᱡᱟ ᱦᱟᱸᱜ, ᱚᱠᱚᱭᱟᱜ ᱴᱷᱩᱜ ᱠᱟᱱᱟ ᱦᱟᱸᱜ᱾ ᱧᱮᱞ ᱢᱮ᱾ ᱜᱟᱯᱟᱧ ᱵᱩᱡᱽ ᱧᱟᱢᱟ ᱛᱚ? ᱜᱟᱯᱟᱧ ᱵᱩᱡᱽ ᱧᱟᱢᱟ? ᱪᱟᱛᱚᱢ ᱞᱮᱠᱟ ᱵᱟᱝ ᱡᱩᱫᱤ ᱯᱷᱩᱴᱟᱹᱣ ᱠᱟᱱ ᱛᱟᱢᱟ ᱥᱟᱹᱨᱤ ᱫᱷᱚᱨᱚᱢ᱾ ᱥᱟᱹᱨᱤ ᱫᱷᱚᱨᱚᱢᱟᱜ ᱯᱷᱩᱴᱟᱹᱣ ᱨᱮᱭᱟᱜ ᱦᱤᱢᱢᱚᱛ ᱵᱟᱝ ᱦᱩᱭ ᱠᱟᱱ ᱛᱟᱠᱚᱣᱟ᱾ ᱜᱟᱯᱟ ᱠᱷᱟᱡ ᱠᱚ ᱨᱚᱜᱚᱲᱟᱣ ᱢᱮᱭᱟ ᱦᱟᱸᱜ, ᱞᱟᱹᱭᱟᱢ ᱠᱟᱹᱱᱟᱹᱧ᱾ ᱱᱤᱛ ᱯᱚᱨᱡᱚᱱᱛᱚ ᱥᱟᱹᱨᱤ ᱫᱷᱚᱨᱚᱢ, ᱥᱟᱨᱱᱟ ᱫᱷᱚᱨᱚᱢ ᱨᱮᱭᱟᱜ ᱤᱭᱟᱹ ᱫᱚ ᱵᱟᱠᱚ ᱵᱟᱲᱟᱭ ᱧᱟᱢ ᱠᱟᱜᱼᱟ, ᱪᱮᱫ ᱠᱟᱱ ᱡᱤᱱᱤᱥ ᱠᱟᱱᱟ᱾ ᱮᱲᱮ ᱢᱩᱸᱰᱟᱹ ᱫᱷᱚᱨᱚᱢ᱾ ᱢᱩᱸᱰᱟᱹ ᱫᱷᱚᱨᱚᱢ ᱫᱚ ᱵᱟᱝ ᱠᱟᱱᱟ, ᱥᱟᱱᱛᱟᱲ᱾ ᱮᱠᱫᱚᱢ ᱢᱩᱸᱰᱟᱹ ᱫᱷᱚᱨᱚᱢ᱾ ᱟᱯᱮ ᱨᱮᱱ ᱜᱩᱨᱩ ᱦᱩᱭᱩᱜ ᱠᱟᱱᱟ ᱵᱚᱱᱫᱷᱚᱱ ᱛᱤᱜᱽᱜᱟ᱾ ᱩᱱᱤ ᱫᱚ ᱵᱟᱝ ᱠᱟᱱᱟᱭ᱾ ᱮᱠᱫᱚᱢ ᱩᱱᱤ ᱠᱟᱱᱟᱭ᱾ ᱵᱟᱝ ᱠᱟᱱᱟᱭ᱾ ᱮᱠᱫᱚᱢ᱾ ᱛᱟᱦᱞᱮ ᱪᱤᱞᱤ ᱠᱟᱱᱟᱭ? ᱦᱟᱹᱲᱩ? ᱦᱮᱸ? ᱦᱟᱹᱲᱩ ᱠᱟᱱ ᱛᱟᱯᱮᱭᱟᱭ? ᱦᱟᱹᱲᱩ ᱫᱚ ᱵᱟᱝ ᱠᱟᱱᱟᱭ᱾ ᱛᱟᱦᱞᱮ ᱵᱚᱱᱫᱷᱚᱱ ᱛᱤᱜᱽᱜᱟ ᱠᱟᱱᱟᱭ᱾ ᱚᱱᱟ ᱫᱚ ᱮᱲᱮ, ᱡᱟᱦᱟᱸᱭ ᱢᱚᱱ ᱨᱮ ᱮᱲᱮ ᱛᱟᱦᱮᱱ ᱛᱟᱠᱚᱣᱟ, ᱩᱱᱠᱩ ᱞᱟᱹᱭ ᱠᱟᱛᱮ ᱠᱚ ᱫᱤᱠᱠᱟᱹᱛ, ᱢᱟᱱᱮ ᱫᱤᱠᱠᱟᱹᱛ ᱢᱮᱱᱟᱜᱼᱟ, ᱩᱫᱩᱜ ᱦᱩᱭᱩᱜᱼᱟ ᱩᱱᱠᱩ ᱫᱚ, ᱵᱟᱠᱷᱟᱡ ᱫᱚ ᱵᱟᱠᱚ ᱵᱩᱡᱟ᱾ ᱜᱩᱨᱩ, ᱟᱞᱮ ᱨᱮᱱ ᱜᱩᱨᱩ ᱩᱫᱩᱜ ᱦᱩᱭᱩᱜᱼᱟ᱾ ᱧᱮᱞᱮᱭᱟᱢ ᱜᱩᱨᱩ? ᱚᱱᱟ ᱛᱚ ᱵᱚᱱᱫᱷᱚᱱ ᱛᱤᱜᱽᱜᱟ ᱛᱟᱯᱮ ᱛᱚ᱾ ᱜᱩᱨᱩ ᱟᱞᱮ ᱨᱮᱱ ᱮᱲᱮ ᱡᱟᱦᱟᱸᱭ ᱢᱚᱱ ᱨᱮ ᱮᱲᱮ ᱛᱟᱦᱮᱱ ᱛᱟᱠᱚᱣᱟ ᱵᱟᱝ, ᱩᱱᱠᱩ ᱫᱚ ᱜᱩᱨᱩ ᱫᱚ ᱵᱟᱠᱚ ᱧᱮᱞ ᱧᱟᱢ ᱫᱟᱲᱮᱭᱟᱜᱼᱟ᱾ ᱟᱢ ᱫᱚ ᱱᱤᱛᱚᱜ ᱥᱟᱹᱨᱤ ᱫᱷᱚᱨᱚᱢ ᱥᱟᱱᱛᱟᱲ ᱡᱟᱹᱛᱤ ᱠᱟᱜ ᱢᱮ᱾ ᱚᱞ ᱠᱟᱹᱫᱤᱧᱟᱢ? ᱥᱟᱱᱛᱟᱞᱤᱧ ᱦᱩᱭᱱᱟ? ᱮᱠᱫᱚᱢ᱾ ᱥᱮᱢ ᱠᱷᱟᱲᱭᱟ ᱠᱟᱱᱟ ᱯᱟᱪᱮᱫ? ᱠᱷᱟᱲᱭᱟ ᱫᱚ ᱵᱟᱝ᱾ ᱛᱟᱦᱞᱮ? ᱦᱮᱢᱵᱨᱚᱢ ᱠᱟᱱᱟᱞᱮ᱾ ᱞᱟᱲᱠᱟ? ᱦᱮᱢᱵᱨᱚᱢ, ᱦᱮᱢᱵᱨᱚᱢ᱾ ᱟᱹᱫᱤᱵᱟᱹᱥᱤ ᱥᱟᱱᱛᱟᱞ ᱦᱮᱢᱵᱨᱚᱢ᱾ ᱵᱤᱥᱮᱥᱥᱚᱨ ᱦᱮᱢᱵᱨᱚᱢ᱾ ᱧᱩᱛᱩᱢ ᱦᱚᱸᱞᱟᱝ ᱞᱟᱹᱭᱟᱫ ᱢᱮ᱾ ᱟᱸᱡᱚᱢ ᱠᱮᱫᱟᱢ? ᱟᱫᱚ ᱛᱟᱦᱞᱮ ᱥᱟᱹᱨᱤ ᱫᱷᱚᱨᱚᱢ ᱜᱮᱢ ᱞᱟᱹᱭ ᱠᱟᱜᱼᱟ, ᱮᱠᱫᱚᱢ ᱮᱲᱮ ᱮᱲᱮ ᱫᱚ ᱵᱟᱝ᱾ ᱚᱱᱟᱜᱤᱧ ᱢᱮᱛᱟᱢ ᱠᱟᱱᱟ, ᱚᱱᱟ ᱫᱚ ᱯᱩᱸᱰ ᱠᱤᱪᱨᱤᱡ ᱫᱚ, ᱚᱱᱟ ᱫᱚ ᱠᱟᱱᱟ ᱠᱤᱪᱨᱤᱡ ᱠᱟᱱ ᱜᱮᱭᱟ, ᱢᱤᱫ ᱥᱚᱵ ᱜᱮ ᱠᱤᱪᱨᱤᱡ ᱠᱟᱱᱟ, ᱟᱞᱟᱫᱟ ᱟᱞᱟᱫᱟ ᱨᱚᱝ ᱢᱮᱱᱟᱜᱼᱟ᱾ ᱚᱱᱟ ᱦᱩᱭᱩᱜ ᱠᱟᱱᱟ ᱢᱤᱫᱴᱮᱱ ᱠᱟᱱ ᱜᱮᱭᱟ, ᱡᱤᱱᱤᱥᱴᱟ ᱫᱚ ᱢᱤᱫᱴᱮᱱ ᱜᱮ, ᱠᱤᱪᱨᱤᱡ ᱢᱤᱫᱴᱮᱱ ᱜᱮ, ᱨᱚᱝ ᱟᱞᱟᱫᱟ ᱦᱩᱭ ᱫᱟᱲᱮᱭᱟᱜᱼᱟ᱾ ᱵᱩᱡᱽ ᱫᱟᱢ ᱛᱚ? ᱢᱟᱱᱮ ᱥᱟᱹᱨᱤ ᱫᱷᱚᱨᱚᱢ ᱠᱟᱫ ᱢᱮᱭᱟ ᱱᱤᱛᱚᱜ᱾ ᱥᱟᱹᱨᱤ ᱫᱷᱚᱨᱚᱢ, ᱚᱱᱟᱜᱤᱧ ᱢᱮᱱᱫᱟ, ᱥᱟᱹᱨᱤ ᱫᱷᱚᱨᱚᱢ᱾ ᱦᱮᱸ, ᱥᱟᱹᱨᱤ ᱫᱷᱚᱨᱚᱢ ᱫᱚ ᱵᱟᱝ ᱠᱟᱱᱟ, ᱥᱟᱹᱨᱤ ᱥᱟᱨᱱᱟ ᱫᱷᱚᱨᱚᱢ᱾ ᱥᱟᱹᱨᱤ ᱥᱟᱨᱱᱟ ᱫᱷᱚᱨᱚᱢᱤᱧ ᱢᱟᱱᱟᱣ ᱟᱠᱟᱫ ᱛᱮ ᱥᱚᱵ ᱠᱤᱪᱷᱩᱧ ᱵᱟᱲᱟᱭᱟ᱾ ᱱᱤᱛᱚᱜ ᱮᱠᱫᱚᱢ ᱥᱟᱹᱨᱤ ᱥᱟᱹᱨᱤᱢ ᱯᱷᱳᱱ ᱠᱟᱫᱟ, ᱢᱟᱱᱮ ᱥᱟᱹᱨᱤ ᱫᱷᱚᱨᱚᱢ ᱥᱟᱱᱛᱟᱲ ᱡᱟᱹᱛᱤ ᱠᱟᱫ ᱢᱤᱭᱟᱹᱧ, ᱡᱟᱹᱛ ᱠᱟᱫ ᱢᱤᱭᱟᱹᱧ᱾ ᱥᱟᱹᱨᱤ ᱫᱚ ᱵᱟᱝ, ᱥᱟᱹᱨᱤ ᱥᱟᱨᱱᱟ ᱫᱷᱚᱨᱚᱢ᱾ ᱟᱢ ᱦᱚᱸᱢ ᱵᱮᱱᱟᱜᱼᱟ ᱥᱚᱢᱚᱭ ᱦᱮᱡ ᱞᱮᱱᱠᱷᱟᱱ᱾ ᱟᱢ ᱥᱚᱢᱚᱭ, ᱱᱤᱛᱚᱜ ᱥᱚᱢᱚᱭ ᱨᱮᱜᱮ ᱥᱟᱹᱨᱤ ᱫᱷᱚᱨᱚᱢ ᱠᱟᱜ ᱢᱮ, ᱟᱨ ᱚᱠᱟᱨᱮ ᱥᱚᱢᱚᱭ ᱦᱤᱡᱩᱜᱼᱟ ᱛᱤᱥ? ᱮᱲᱮ ᱫᱷᱚᱨᱚᱢ ᱫᱚ ᱡᱚᱠᱷᱚᱱ ᱢᱚᱱ ᱛᱚᱠᱷᱚᱱᱮ ᱫᱟᱹᱲᱣᱟᱜᱼᱟ, ᱵᱩᱡᱽ ᱫᱟᱢ ᱛᱚ? ᱟᱨ ᱡᱟᱦᱟᱸᱭ ᱥᱟᱹᱨᱤ ᱫᱷᱚᱨᱚᱢ ᱠᱟᱱᱟᱭ ᱵᱟᱝ, ᱩᱱᱤ ᱫᱚ ᱥᱚᱢᱚᱭ ᱦᱮᱡ ᱞᱮᱱ ᱠᱷᱟᱡ ᱮ ᱠᱚᱨᱟᱣᱟ᱾ ᱟᱨ ᱱᱚᱜᱼᱚᱭ ᱥᱚᱢᱚᱭ ᱦᱮᱡ ᱠᱟᱱ ᱛᱮᱜᱮ ᱛᱚ ᱥᱟᱹᱨᱤ ᱫᱷᱚᱨᱚᱢ ᱨᱮ ᱦᱮᱡ ᱠᱟᱱᱟᱢ᱾ ᱥᱚᱢᱚᱭ ᱠᱷᱚᱡ ᱞᱟᱦᱟ ᱨᱮᱫᱚ ᱵᱟᱝ ᱦᱩᱭᱩᱜᱼᱟ᱾ ᱥᱚᱢᱚᱭ ᱟᱢᱟᱜ ᱛᱤᱭᱟᱹᱜ ᱦᱤᱡᱩᱜ ᱠᱟᱱᱟ᱾ ᱡᱟᱠᱮ ᱥᱚᱝᱠᱮᱛ ᱠᱚ ᱮᱢᱚᱜ ᱛᱟᱦᱮᱱᱟ, ᱡᱚᱠᱷᱚᱱ ᱜᱮ ᱢᱨᱤᱛᱛᱩ ᱦᱩᱭᱩᱜᱼᱟ ᱵᱟᱝ, ᱛᱚᱠᱷᱚᱱ ᱥᱚᱝᱠᱮᱛ ᱦᱩᱭᱩᱜ ᱛᱟᱦᱮᱱᱟ, ᱵᱟᱲᱟᱭ ᱜᱮᱭᱟ ᱥᱮ? ᱟᱢ ᱱᱚᱣᱟ ᱥᱟᱱᱛᱟᱲ ᱛᱮᱢ ᱯᱷᱳᱱ ᱠᱟᱫᱟ, ᱢᱟᱱᱮ ᱥᱟᱹᱨᱤ ᱫᱷᱚᱨᱚᱢ ᱥᱟᱱᱛᱟᱲ ᱡᱟᱹᱛ ᱠᱟᱜ ᱢᱮ ᱰᱟᱹᱝᱨᱤ ᱠᱟᱲᱟ ᱞᱮᱠᱟ᱾ ᱦᱩᱭ ᱜᱮ ᱵᱟᱝ ᱫᱟᱲᱮᱭᱟᱜᱼᱟ᱾ ᱮᱲᱮ ᱫᱷᱚᱨᱚᱢ ᱨᱮᱱ ᱦᱚᱲ ᱠᱳᱱᱳ ᱫᱤᱱ ᱦᱚᱸ ᱥᱟᱹᱨᱤ ᱥᱟᱨᱱᱟ ᱫᱷᱚᱨᱚᱢ ᱵᱟᱭ ᱤᱭᱟᱹ ᱫᱟᱲᱮᱭᱟᱜᱼᱟ᱾ ᱱᱚᱜᱼᱚᱭ ᱡᱮ ᱤᱧᱟᱹᱜ ᱛᱤᱱᱟᱹᱜ ᱠᱮᱞᱤ ᱛᱤᱧ, ᱟᱢ ᱡᱮ ᱮᱴᱟᱜ ᱟᱹᱫᱤᱵᱟᱹᱥᱤ ᱠᱷᱟᱲᱭᱟ ᱢᱩᱸᱰᱟᱹ ᱩᱠᱩᱨ ᱠᱚ ᱯᱷᱳᱱ ᱵᱟᱲᱟ ᱟᱹᱧ ᱠᱟᱱᱟ? ᱥᱟᱱᱛᱟᱲ ᱡᱚᱛᱚ ᱠᱚ ᱡᱟᱹᱛ ᱦᱚᱪᱚᱜ ᱠᱟᱱᱟ ᱰᱟᱹᱝᱨᱤ ᱠᱟᱲᱟ ᱞᱮᱠᱟ᱾ ᱛᱟᱨ ᱢᱚᱫᱽᱫᱷᱮ ᱟᱢ ᱦᱩᱭᱩᱜ ᱠᱟᱱᱟᱢ 1 ᱱᱚᱢᱵᱚᱨ ᱥᱟᱱᱛᱟᱲᱤᱧ ᱡᱟᱹᱛ ᱠᱮᱫ ᱢᱮᱭᱟ ᱱᱤᱛᱚᱜ᱾ ᱤᱧ ᱫᱚᱧ ᱪᱟᱹᱭ ᱠᱟᱱᱟ ᱥᱟᱱᱛᱟᱲ ᱡᱟᱹᱛᱤ ᱟᱞᱮ ᱥᱟᱹᱨᱤ ᱫᱷᱚᱨᱚᱢ ᱥᱮᱫ ᱫᱚ ᱟᱞᱚᱢ ᱤᱫᱤ ᱞᱮᱭᱟ, ᱥᱟᱹᱨᱤ ᱥᱟᱨᱱᱟ ᱫᱷᱚᱨᱚᱢ ᱨᱮ ᱦᱤᱡᱩᱜ ᱢᱮ᱾ ᱥᱟᱹᱨᱤ ᱫᱷᱚᱨᱚᱢ ᱫᱚ ᱵᱟᱝ, ᱥᱟᱹᱨᱤ ᱥᱟᱨᱱᱟ ᱫᱷᱚᱨᱚᱢ ᱨᱮ ᱦᱤᱡᱩᱜ ᱢᱮ, ᱵᱟᱝᱠᱷᱟᱱ ᱫᱚᱢ ᱯᱚᱥᱛᱟᱜᱼᱟ᱾ ᱟᱢ ᱥᱟᱹᱨᱤ ᱫᱷᱚᱨᱚᱢ ᱠᱟᱜ ᱢᱮ ᱱᱤᱛᱚᱜ᱾ ᱤᱧ ᱦᱩᱭ ᱜᱮ ᱵᱟᱹᱧ ᱫᱟᱲᱮᱭᱟᱜᱼᱟ᱾ ᱟᱢᱮᱢ ᱢᱮᱱᱟ ᱦᱩᱭᱱᱟ᱾ ᱯᱷᱳᱱ ᱟᱠᱟᱫᱟᱢ ᱢᱟᱱᱮ ᱥᱟᱹᱨᱤ ᱫᱷᱚᱨᱚᱢ ᱟᱠᱟᱫ ᱢᱮ᱾ ᱜᱟᱯᱟ ᱠᱷᱟᱱ ᱠᱚ ᱵᱩᱡᱟ᱾ ᱟᱢᱮᱢ ᱥᱟᱹᱨᱤ ᱫᱷᱚᱨᱚᱢ ᱫᱟᱲᱮᱭᱟᱹᱧᱟ ᱟᱢ ᱴᱷᱮᱡ, ᱦᱚᱲ ᱴᱷᱮᱡ ᱫᱚ ᱟᱫᱚ ᱵᱟᱢ ᱫᱟᱲᱮᱭᱟᱹᱧᱟ᱾ ᱦᱚᱲ ᱫᱚ ᱵᱟᱭ ᱢᱮᱱ ᱫᱟᱲᱮᱭᱟᱜᱼᱟ ᱡᱮ ᱢᱮᱱᱛᱮ ᱩᱱᱤ ᱥᱟᱹᱨᱤ ᱫᱷᱚᱨᱚᱢ ᱨᱮ ᱪᱟᱞᱟᱣ ᱮᱱᱟ᱾ ᱵᱩᱡᱷᱟᱹᱣ? ᱜᱟᱯᱟ ᱥᱮᱛᱟᱜ ᱠᱷᱟᱡ ᱜᱮ ᱜᱚᱴᱟ ᱫᱤᱥᱚᱢ ᱦᱚᱲ ᱠᱚ ᱵᱟᱲᱟᱭ ᱢᱮᱭᱟ, ᱥᱟᱹᱨᱤ ᱫᱷᱚᱨᱚᱢ ᱠᱟᱫᱮᱭᱟ, ᱡᱟᱹᱛ ᱦᱚᱪᱚ ᱠᱟᱱᱟ ᱰᱟᱹᱝᱨᱤ ᱠᱟᱰᱟ ᱞᱮᱠᱟ᱾ ᱵᱟᱲᱟᱭ ᱞᱮᱱᱠᱷᱟᱱ ᱟᱨᱚ ᱵᱷᱟᱹᱞᱤ᱾ ᱟᱢᱮᱢ ᱢᱮᱱ ᱞᱮᱠᱟ ᱛᱮᱜᱮ ᱦᱩᱭᱱᱟ᱾ ᱚᱱᱠᱟ ᱦᱩᱭ ᱞᱮᱱᱠᱷᱟᱱ ᱛᱤᱱᱟᱹᱜ ᱦᱚᱲ ᱠᱚ ᱠᱚᱨᱟᱣ ᱠᱮᱭᱟ, ᱡᱚᱛᱚ ᱦᱚᱲ ᱥᱟᱱᱛᱟᱲ ᱜᱮᱠᱚ ᱢᱮᱛᱟᱭᱟ᱾ ᱱᱚᱜᱼᱚᱭ ᱡᱮ ᱥᱟᱹᱨᱤ ᱫᱷᱚᱨᱚᱢ ᱨᱮ ᱫᱚᱨᱠᱟᱨ ᱯᱟᱲᱟᱣᱮᱱ ᱛᱮᱜᱮ ᱥᱟᱹᱨᱤ ᱥᱟᱹᱨᱤᱢ ᱯᱷᱳᱱ ᱟᱠᱟᱫᱼᱟ᱾ ᱵᱟᱵᱟ, ᱡᱩᱫᱤ ᱯᱟᱣᱟᱨ ᱛᱟᱦᱮᱸ ᱞᱮᱱ ᱛᱟᱢ ᱠᱷᱟᱡ ᱡᱚᱛᱚ ᱦᱚᱲᱮᱢ ᱚᱞ ᱠᱟᱛᱮ ᱜᱮᱢ ᱮᱠᱫᱚᱢ ᱥᱟᱹᱨᱤ ᱫᱷᱚᱨᱚᱢ ᱠᱮᱠᱚᱣᱟ᱾ ᱥᱟᱹᱨᱤ ᱫᱷᱚᱨᱚᱢ ᱫᱚᱨᱠᱟᱨ ᱯᱟᱲᱟᱣ ᱞᱮᱱ ᱛᱮᱜᱮ ᱛᱚ ᱥᱟᱹᱨᱤ ᱥᱟᱹᱨᱤᱢ ᱯᱷᱳᱱ ᱠᱟᱫᱟ, ᱢᱟᱱᱮ ᱥᱟᱹᱨᱤ ᱫᱷᱚᱨᱚᱢ ᱠᱮᱫ ᱢᱤᱭᱟᱹᱧ, ᱰᱟᱹᱝᱨᱤ ᱠᱟᱲᱟ ᱞᱮᱠᱟᱧ ᱡᱟᱹᱛ ᱠᱮᱫ ᱢᱮᱭᱟ ᱥᱟᱹᱨᱤ ᱫᱷᱚᱨᱚᱢ ᱨᱮ᱾ ᱰᱟᱹᱝᱨᱤ ᱠᱟᱲᱟ ᱫᱚ ᱵᱟᱝ ᱠᱟᱹᱱᱟᱹᱧ᱾ ᱠᱟᱱᱟᱢ ᱥᱟᱱᱛᱟᱲ ᱠᱟᱱ ᱠᱷᱟᱱᱮᱢ, ᱰᱟᱹᱝᱨᱤ ᱠᱟᱲᱟ ᱵᱟᱝ ᱠᱟᱱ ᱠᱷᱟᱱ ᱫᱚ ᱥᱟᱱᱛᱟᱲ ᱥᱚᱢᱟᱡᱽ, ᱥᱟᱱᱛᱟᱲ ᱡᱟᱹᱛᱤ ᱥᱟᱹᱨᱤ ᱫᱷᱚᱨᱚᱢ ᱡᱟᱹᱛ ᱠᱮᱫ ᱢᱮᱭᱟ᱾ ᱦᱩᱭᱱᱟ᱾ ᱤᱱᱟᱹ ᱢᱤᱫᱴᱮᱡ ᱜᱮ ᱜᱮᱲᱮᱢ ᱜᱮᱲᱮᱢ ᱨᱚᱲᱮᱫ ᱠᱟᱱ, ᱪᱮᱫ ᱵᱮᱯᱟᱨ ᱪᱮᱫ? ᱰᱟᱹᱝᱨᱤ ᱠᱟᱲᱟ ᱞᱮᱠᱟ ᱥᱟᱱᱛᱟᱲ ᱡᱟᱹᱛᱤ ᱥᱟᱹᱨᱤ ᱫᱷᱚᱨᱚᱢ ᱡᱟᱹᱛ ᱠᱮᱫ ᱢᱮᱭᱟ᱾ ᱟᱨ ᱟᱢ ᱨᱟᱥᱛᱟ ᱨᱮᱧ ᱟᱹᱜᱩ ᱢᱮᱭᱟ, ᱯᱩᱥᱴᱟᱜ ᱟᱢ ᱡᱚᱠᱷᱚᱱ ᱠᱳᱱᱳ ᱠᱤᱪᱷᱩ ᱵᱟᱝ ᱦᱩᱭᱩᱜᱼᱟ᱾ ᱨᱟᱥᱛᱟ ᱨᱮᱧ ᱟᱹᱜᱩ ᱢᱮᱭᱟ, ᱨᱟᱥᱛᱟ ᱨᱮ᱾ ᱟᱢ ᱛᱤᱥᱮᱢ ᱟᱹᱜᱩᱧᱟ? ᱱᱤᱛᱚᱜ ᱟᱢ ᱯᱷᱳᱱ ᱨᱤᱧ ᱟᱹᱜᱩ ᱟᱠᱟᱫ ᱢᱮᱭᱟ᱾ ᱯᱷᱳᱱ ᱟᱠᱟᱫᱟᱢ᱾ ᱤᱱᱛᱮᱡᱟᱨ ᱢᱮ, ᱨᱟᱥᱛᱟ ᱨᱮᱞᱟᱝ ᱟᱹᱜᱩ ᱢᱮᱭᱟ᱾ ᱥᱟᱹᱨᱤ ᱫᱷᱚᱨᱚᱢ ᱨᱮᱱ ᱯᱮᱥᱮᱱᱴ ᱠᱟᱱᱟᱢ, ᱱᱚᱜᱼᱚᱭ ᱫᱷᱚᱨᱚᱢ ᱨᱮᱱ ᱱᱤᱛᱚᱜ ᱥᱟᱹᱨᱤ ᱫᱷᱚᱨᱚᱢ ᱜᱤᱧ ᱡᱩᱛ ᱠᱮᱫ ᱢᱮᱭᱟ᱾ ᱥᱟᱹᱨᱤ ᱥᱟᱨᱱᱟ ᱫᱷᱚᱨᱚᱢ᱾ ᱵᱩᱡᱷᱟᱹᱣ? ᱥᱟᱹᱨᱤ ᱫᱷᱚᱨᱚᱢᱤᱧ ᱡᱤᱛᱠᱟᱹᱨ ᱠᱮᱫ ᱢᱮᱭᱟ ᱟᱢ ᱴᱷᱮᱡ, ᱥᱟᱹᱨᱤ ᱫᱷᱚᱨᱚᱢᱤᱧ ᱡᱤᱛᱠᱟᱹᱨ ᱠᱮᱫᱟ ᱟᱢ ᱴᱷᱮᱡ᱾ ᱥᱟᱹᱨᱤ ᱫᱷᱚᱨᱚᱢ ᱫᱚ ᱵᱟᱝ, ᱥᱟᱹᱨᱤ ᱥᱟᱨᱱᱟ ᱫᱷᱚᱨᱚᱢ ᱢᱮᱱ ᱢᱮ, ᱡᱤᱛᱠᱟᱹᱨ ᱠᱮᱫᱟ᱾ ᱥᱟᱹᱨᱤ ᱫᱷᱚᱨᱚᱢ ᱡᱤᱛᱠᱟᱹᱨ᱾ ᱥᱟᱹᱨᱤ ᱥᱟᱨᱱᱟ ᱫᱷᱚᱨᱚᱢ ᱡᱤᱛᱠᱟᱹᱨ᱾ ᱟᱢ ᱫᱚ ᱥᱟᱹᱨᱤ ᱫᱷᱚᱨᱚᱢᱤᱧ ᱡᱤᱛᱠᱟᱹᱨ ᱠᱮᱜᱼᱟ᱾ ᱟᱢ ᱥᱟᱹᱨᱤ ᱫᱷᱚᱨᱚᱢ ᱫᱚ ᱚᱠᱟᱨᱮ? ᱥᱟᱹᱨᱤ ᱥᱟᱨᱱᱟ ᱫᱷᱚᱨᱚᱢ ᱮᱢ ᱡᱟᱹᱛ ᱮᱱᱟ᱾ ᱥᱟᱹᱨᱤ ᱥᱟᱨᱱᱟ ᱫᱷᱚᱨᱚᱢ ᱮᱢ ᱟᱸᱡᱚᱢ ᱠᱮᱫᱟ ᱵᱟᱝ? ᱵᱟᱥ, ᱟᱢ ᱥᱟᱹᱨᱤ ᱥᱟᱨᱱᱟ ᱫᱷᱚᱨᱚᱢ ᱮᱢ ᱦᱮᱡ ᱮᱱᱟ᱾ ᱟᱢ ᱥᱟᱹᱨᱤ ᱫᱷᱚᱨᱚᱢ ᱨᱮᱧ ᱡᱟᱹᱛ ᱠᱮᱫ ᱢᱮᱭᱟ᱾ ᱥᱟᱹᱨᱤ ᱥᱟᱨᱱᱟ ᱫᱷᱚᱨᱚᱢ ᱮᱢᱚᱱ ᱯᱟᱣᱟᱨ ᱠᱟᱱᱟ, ᱡᱮ ᱥᱚᱵ ᱦᱚᱲ ᱜᱮ ᱥᱟᱹᱨᱤ ᱥᱟᱨᱱᱟ ᱨᱮᱜᱮ ᱠᱚ ᱦᱤᱡᱩᱜᱼᱟ᱾ ᱮᱠᱷᱚᱱ ᱫᱚ ᱟᱢ ᱴᱷᱮᱡ ᱜᱤᱧ ᱡᱟᱱᱟᱣᱟᱫ ᱢᱮᱭᱟ, ᱯᱩᱨᱟᱹ ᱫᱚ ᱟᱹᱣᱨᱤᱧ ᱡᱟᱱᱟᱣ ᱠᱚᱣᱟ᱾ ᱟᱫᱚ ᱟᱢ ᱴᱷᱮᱡ ᱠᱷᱚᱡ ᱜᱮ ᱡᱚᱠᱷᱚᱱ ᱡᱩᱫᱤ ᱵᱟᱲᱟᱭ ᱠᱚ ᱧᱟᱢ ᱟᱠᱚ, ᱛᱚᱠᱷᱚᱱ ᱥᱚᱵ ᱠᱚ ᱥᱟᱨᱱᱟ, ᱟᱹᱫᱤᱵᱟᱹᱥᱤ ᱥᱟᱨᱱᱟ ᱠᱚ ᱦᱩᱭᱩᱜᱼᱟ᱾ ᱥᱟᱹᱨᱤ ᱥᱟᱨᱱᱟ ᱫᱷᱚᱨᱚᱢ ᱨᱮᱠᱚ ᱦᱤᱡᱩᱜᱼᱟ᱾ ᱟᱢ ᱦᱚᱸᱢ ᱦᱤᱡᱩᱜᱼᱟ, ᱡᱚᱛᱚ ᱦᱚᱲ ᱠᱚ ᱦᱤᱡᱩᱜᱼᱟ᱾ ᱛᱤᱱᱟᱹᱜ ᱴᱷᱮᱡ ᱮᱢ ᱠᱩᱞᱟ, ᱩᱱᱟᱹᱜ ᱦᱚᱲ ᱜᱮᱠᱚ ᱦᱩᱭᱩᱜᱼᱟ ᱥᱟᱹᱨᱤ ᱥᱟᱨᱱᱟ ᱫᱷᱚᱨᱚᱢ᱾ ᱟᱢ ᱴᱷᱮᱡ ᱥᱟᱹᱨᱤ ᱫᱷᱚᱨᱚᱢᱤᱧ ᱠᱷᱟᱹᱲ ᱠᱮᱫᱟ, ᱢᱟᱱᱮ ᱥᱟᱹᱨᱤ ᱫᱷᱚᱨᱚᱢ ᱯᱷᱳᱱ ᱠᱟᱫᱟ ᱥᱮ? ᱟᱨ ᱧᱮᱞ ᱢᱮᱥᱮ, ᱤᱧᱟᱹᱜ ᱯᱟᱣᱟᱨ ᱧᱮᱞ ᱢᱮ, ᱤᱧ ᱵᱟᱲᱟᱭ ᱠᱟᱱ ᱛᱟᱦᱮᱱᱟ ᱟᱢᱤᱧ ᱯᱷᱳᱱ ᱟᱢ ᱠᱷᱟᱡ ᱜᱚᱴᱟ ᱫᱮᱥ ᱯᱟᱥᱱᱟᱜ ᱛᱤᱧᱟᱹ ᱤᱧᱟᱹᱜ ᱵᱷᱤᱰᱤᱭᱳ, ᱤᱱᱟᱹ ᱞᱟᱹᱜᱤᱫ ᱟᱢ ᱴᱷᱮᱱ ᱤᱧ ᱯᱷᱳᱱ ᱠᱮᱫᱟ᱾ ᱵᱩᱡᱽ ᱫᱟᱢ? ᱤᱧ ᱵᱟᱲᱟᱭ ᱜᱮᱭᱟ, ᱡᱚᱠᱷᱚᱱ ᱟᱢᱟᱜ ᱢᱳᱵᱟᱭᱤᱞ ᱤᱧ ᱚᱱᱟ ᱤᱭᱩᱴᱩᱵᱽ ᱤᱧ ᱧᱮᱞ ᱠᱮᱫ ᱛᱟᱢᱟ, ᱛᱚᱠᱷᱚᱱ ᱜᱤᱧ ᱵᱩᱡᱽ ᱠᱮᱫᱟ᱾ ᱮᱠᱫᱚᱢ ᱟᱢᱟᱜ ᱢᱮᱱᱴᱟᱞᱤ ᱪᱮᱫ ᱞᱮᱠᱟ ᱛᱟᱢ᱾ ᱵᱩᱡᱽ ᱫᱟᱢ? ᱤᱧ ᱦᱚᱧ ᱵᱟᱲᱟᱭᱟ ᱡᱮ ᱟᱢ ᱞᱮᱠᱟᱱ ᱦᱚᱲ ᱴᱷᱮᱡ ᱡᱩᱫᱤ ᱱᱚᱣᱟ ᱥᱟᱹᱨᱤ ᱫᱷᱚᱨᱚᱢ ᱤᱧ ᱞᱟᱹᱭᱟ, ᱜᱚᱴᱟ ᱵᱤᱥᱥᱚ ᱯᱟᱥᱱᱟᱜᱼᱟ᱾ ᱠᱟᱨᱚᱱ ᱱᱚᱜᱼᱚ ᱱᱚᱝᱠᱟ ᱮᱲᱮ ᱫᱷᱚᱨᱚᱢ ᱨᱮᱱ ᱥᱟᱱᱛᱟᱲ ᱥᱟᱹᱨᱤ ᱫᱷᱚᱨᱚᱢ ᱥᱮᱫ ᱤᱧ ᱟᱹᱜᱩᱭᱮᱫ ᱠᱚᱣᱟ᱾ ᱧᱮᱞ ᱢᱮ, ᱧᱮᱞ ᱫᱟ, ᱡᱮ ᱯᱟᱥᱱᱟᱣ ᱛᱚ ᱟᱢ ᱛᱮᱜᱮ ᱵᱩᱡᱽ ᱧᱟᱢᱟ᱾ ᱥᱟᱹᱨᱤ ᱥᱟᱨᱱᱟ ᱫᱷᱚᱨᱚᱢ ᱟᱢ ᱦᱚᱸᱢ ᱦᱤᱡᱩᱜᱼᱟ, ᱥᱚᱛᱚ ᱦᱚᱲ ᱠᱚ ᱦᱤᱡᱩᱜᱼᱟ᱾ ᱚᱞ ᱫᱚᱦᱚ ᱠᱟᱜ ᱟᱢ ᱱᱤᱭᱟᱹ ᱦᱚᱸ᱾ ᱱᱤᱭᱟᱹ ᱛᱤᱱᱟᱹᱜ ᱪᱟᱹᱞᱩᱜ ᱠᱟᱱᱟ? 2024 ᱪᱟᱹᱞᱩᱜ ᱠᱟᱱᱟ᱾ ᱵᱩᱡᱽ ᱫᱟᱢ? ᱟᱸᱡᱚᱢ ᱜᱮᱭᱟ ᱠᱚ ᱦᱟᱸᱜ ᱡᱚᱛᱚ ᱦᱚᱲ᱾ 2024 ᱪᱟᱹᱞᱩᱜ ᱠᱟᱱᱟ, 2026 ᱛᱮ᱾ ᱤᱧ ᱢᱮᱱᱫᱟᱹᱧ, ᱟᱢ ᱞᱮᱠᱟᱱ ᱮᱲᱮ ᱫᱷᱚᱨᱚᱢ ᱦᱚᱲ ᱴᱷᱮᱱ ᱱᱚᱣᱟ ᱥᱟᱹᱨᱤ ᱫᱷᱚᱨᱚᱢ, ᱟᱯᱮ ᱞᱮᱠᱟᱱ ᱮᱲᱮ ᱫᱷᱚᱨᱚᱢ ᱦᱚᱲ ᱴᱷᱮᱱ ᱜᱮ ᱤᱧ ᱥᱟᱹᱨᱤ ᱫᱷᱚᱨᱚᱢ ᱤᱧ ᱯᱟᱥᱱᱟᱣ ᱮᱫᱟ, ᱵᱩᱡᱽ ᱫᱟᱢ? ᱟᱸᱡᱚᱢ ᱢᱮ, ᱧᱮᱞᱟᱢ ᱦᱟᱸᱜ, 2026 ᱦᱩᱭᱩᱜᱼᱟ, ᱟᱢ ᱦᱚᱸ ᱥᱟᱹᱨᱤ ᱥᱟᱨᱱᱟ ᱫᱷᱚᱨᱚᱢ ᱨᱮᱢ ᱦᱤᱡᱩᱜᱼᱟ, ᱟᱨ ᱡᱚᱛᱚ ᱠᱚ ᱦᱤᱡᱩᱜᱼᱟ, ᱫᱤᱠᱩ ᱯᱩᱥᱤ ᱡᱚᱛᱚ ᱠᱚ ᱦᱤᱡᱩᱜᱼᱟ᱾ ᱟᱨ ᱟᱢ ᱢᱟ ᱫᱤᱱᱟᱹᱢᱮᱢ ᱦᱤᱡᱩᱜ ᱠᱟᱱ, ᱢᱩ ᱥᱮᱫ ᱛᱮ ᱡᱟᱦᱟᱸ ᱵᱚᱞᱚᱣᱟᱢ ᱠᱟᱱᱟ ᱥᱮ᱾ ᱤᱧ ᱥᱚᱵ ᱦᱚᱲᱤᱧ ᱟᱹᱜᱩ ᱠᱚᱣᱟ ᱥᱟᱹᱨᱤ ᱥᱟᱨᱱᱟ ᱫᱷᱚᱨᱚᱢ ᱨᱮ᱾ ᱥᱟᱹᱨᱤ ᱥᱟᱹᱨᱤ ᱜᱮ ᱢᱩ ᱨᱮ ᱦᱟᱣᱟ ᱵᱚᱞᱚᱣᱟᱢ ᱠᱟᱱᱟ ᱥᱮ, ᱚᱱᱟ ᱦᱟᱣᱟ ᱛᱮᱜᱮ ᱥᱟᱹᱨᱤ ᱫᱷᱚᱨᱚᱢᱤᱧ ᱠᱷᱟᱹᱲᱟᱢ ᱠᱟᱱᱟ᱾ ᱚᱠᱟᱨᱮ? ᱟᱢᱮᱢ ᱥᱟᱦᱮᱫ ᱠᱷᱟᱹᱲ ᱮᱫᱟ, ᱧᱮᱞ ᱢᱮ, ᱡᱚᱠᱷᱚᱱ ᱜᱮ ᱥᱟᱦᱮᱫ ᱮᱢ ᱚᱨ ᱫᱟ ᱵᱟᱝ, ᱧᱮᱞ ᱢᱮ, ᱤᱧᱟᱹᱜ ᱠᱷᱟᱹᱲᱚᱜ ᱠᱟᱱᱟ ᱥᱟᱹᱨᱤ ᱥᱟᱨᱱᱟ ᱫᱷᱚᱨᱚᱢ᱾ ᱵᱩᱡᱽ ᱫᱟᱢ? ᱛᱤᱱᱟᱹᱜ ᱵᱚᱞᱚᱜ ᱠᱟᱱᱟ? ᱩᱫ ᱫᱟᱲᱮᱭᱟᱜ ᱠᱟᱱᱟᱢ ᱥᱮ ᱵᱟᱝ? ᱟᱢᱟᱜ ᱢᱚᱪᱟ ᱛᱮᱦᱚᱸ ᱵᱚᱞᱚᱱ ᱠᱟᱱᱟ, ᱢᱩ ᱛᱮᱦᱚᱸ ᱵᱚᱞᱚᱱ ᱠᱟᱱᱟ᱾ ᱦᱮᱸ ᱛᱚ, ᱩᱫ ᱫᱟᱲᱮᱭᱟᱜ ᱠᱟᱱ ᱜᱮᱭᱟ ᱛᱚ᱾ ᱟᱨ ᱵᱟᱠᱷᱟᱱ ᱦᱤᱡᱩᱜ ᱢᱚᱡᱽ ᱛᱮ ᱩᱵ ᱠᱟᱜ, ᱡᱩᱫᱤᱢ ᱩᱵ ᱫᱟᱲᱮᱭᱟᱜ ᱠᱷᱟᱡ᱾ ᱵᱤᱫ ᱞᱮᱱᱠᱷᱟᱡ ᱢᱩᱥᱠᱤᱞ ᱜᱮᱭᱟ, ᱦᱚᱴᱚᱨ ᱛᱮᱦᱚᱸ ᱵᱟᱢ ᱛᱩᱫ ᱫᱟᱲᱮᱭᱟᱜᱼᱟ᱾ ᱵᱩᱡᱽ ᱫᱟᱢ? ᱛᱮᱦᱮᱧ ᱫᱚ ᱮᱠᱫᱚᱢ ᱤᱧ ᱵᱟᱲᱟᱭ ᱜᱮᱭᱟ, ᱟᱢ ᱞᱮᱠᱟᱱ ᱮᱲᱮ ᱫᱷᱚᱨᱚᱢ ᱨᱮ ᱤᱱᱟᱹ ᱞᱟᱹᱜᱤᱫ ᱢᱮᱛᱟᱢ ᱠᱟᱱᱟ, ᱥᱟᱹᱨᱤ ᱥᱟᱨᱱᱟ ᱫᱷᱚᱨᱚᱢ ᱫᱷᱚᱨᱚᱢ ᱫᱚ ᱵᱟᱨ ᱞᱮᱠᱟᱱᱟ, ᱫᱷᱚᱨᱚᱢ ᱫᱚ ᱵᱟᱨ ᱞᱮᱠᱟᱱᱟ, ᱥᱟᱹᱨᱤ ᱫᱷᱚᱨᱚᱢ ᱟᱨ ᱮᱲᱮ ᱫᱷᱚᱨᱚᱢ᱾ ᱟᱢ ᱫᱚ ᱮᱲᱮ ᱫᱷᱚᱨᱚᱢ ᱨᱮᱱ ᱥᱟᱱᱛᱟᱲ, ᱥᱟᱹᱨᱤ ᱫᱷᱚᱨᱚᱢ ᱨᱤᱧ ᱟᱹᱜᱩ ᱠᱮᱫ ᱢᱮᱭᱟ ᱛᱮᱦᱮᱧ ᱠᱷᱚᱡ᱾ ᱟᱢ ᱥᱟᱨᱱᱟ ᱫᱷᱚᱨᱚᱢ ᱨᱮᱢ ᱦᱤᱡᱩᱜᱼᱟ᱾ ᱫᱷᱚᱨᱚᱢ ᱫᱚ ᱵᱟᱨ ᱞᱮᱠᱟᱱᱟ ᱥᱟᱱᱛᱟᱲ ᱴᱷᱮᱡ, ᱥᱟᱹᱨᱤ ᱫᱷᱚᱨᱚᱢ ᱟᱨ ᱮᱲᱮ ᱫᱷᱚᱨᱚᱢ᱾ ᱛᱚ ᱮᱲᱮ ᱫᱷᱚᱨᱚᱢ ᱨᱮᱱ ᱥᱟᱱᱛᱟᱲ ᱠᱟᱱᱟ ᱟᱢ ᱫᱚ, ᱥᱟᱹᱨᱤ ᱫᱷᱚᱨᱚᱢ ᱨᱤᱧ ᱡᱟᱹᱛ ᱠᱮᱫ ᱢᱮᱭᱟ ᱛᱮᱦᱮᱧ ᱫᱚ᱾ ᱥᱤᱥᱴᱮᱢ ᱫᱚ ᱢᱮᱱᱟᱜᱼᱟ, ᱡᱟᱦᱟᱸᱭ ᱡᱚᱞᱫᱤ ᱤᱫᱤᱭᱟ ᱩᱱᱤᱭᱟᱜ, ᱟᱨ ᱡᱟᱦᱟᱸᱭ ᱞᱮᱴ ᱠᱟᱛᱮ ᱤᱫᱤᱭᱟ ᱩᱱᱤᱭᱟᱜ ᱯᱟᱣᱟᱨ ᱵᱮᱥᱤᱭᱟ᱾ ᱛᱟᱦᱞᱮ ᱧᱮᱞ ᱢᱮ, ᱟᱢ ᱮᱲᱮ ᱫᱷᱚᱨᱚᱢ ᱨᱮᱱ ᱥᱟᱱᱛᱟᱲ, ᱥᱟᱹᱨᱤ ᱫᱷᱚᱨᱚᱢ ᱥᱮᱫ ᱤᱧ ᱟᱹᱜᱩ ᱠᱮᱫ ᱢᱮᱭᱟ᱾ ᱮᱲᱮ ᱫᱷᱚᱨᱚᱢ ᱫᱚ ᱵᱟᱝ, ᱥᱟᱹᱨᱤ ᱥᱟᱨᱱᱟ ᱫᱷᱚᱨᱚᱢ᱾ ᱮᱲᱮ ᱫᱷᱚᱨᱚᱢ ᱨᱮᱱ ᱥᱟᱱᱛᱟᱲ ᱠᱟᱱᱟᱢ ᱮᱠᱫᱚᱢ ᱫᱤᱠᱷᱩᱛ᱾ ᱦᱮᱸ, ᱟᱢ ᱮᱲᱮ ᱥᱟᱹᱨᱤ, ᱜᱟᱯᱟ ᱠᱷᱚᱡ ᱠᱚ ᱧᱮᱞ ᱢᱮᱭᱟ, ᱥᱟᱹᱨᱤ ᱫᱷᱚᱨᱚᱢ ᱨᱮᱱ ᱦᱚᱲ ᱠᱚ ᱨᱚᱜᱚᱲᱟᱣ ᱢᱮᱭᱟ ᱦᱟᱸᱜ ᱜᱟᱯᱟ ᱠᱷᱚᱡ ᱜᱮ᱾ ᱟᱢ ᱮᱲᱮ ᱫᱷᱚᱨᱚᱢ ᱨᱮᱱ ᱠᱟᱱᱟᱢ, ᱮᱲᱮ ᱫᱷᱚᱨᱚᱢ ᱨᱮᱱ ᱦᱚᱲ ᱜᱮᱠᱚ ᱤᱧ ᱠᱚ ᱯᱷᱳᱱ ᱢᱮᱭᱟ᱾ ᱧᱮᱞ ᱢᱮ, ᱤᱧ ᱫᱚ ᱥᱟᱹᱨᱤ ᱫᱷᱚᱨᱚᱢ ᱨᱮᱱ ᱦᱚᱲ ᱠᱟᱱ ᱦᱚᱛᱮᱡ ᱛᱮᱜᱮ ᱟᱢ ᱥᱟᱹᱨᱤ ᱫᱷᱚᱨᱚᱢ ᱥᱟᱹᱨᱤ ᱥᱟᱹᱨᱤᱢ ᱯᱷᱳᱱ ᱠᱟᱫᱤᱧᱟ, ᱥᱟᱹᱨᱤ ᱫᱷᱚᱨᱚᱢ ᱨᱮᱧ ᱡᱟᱹᱛ ᱠᱮᱫ ᱢᱮᱭᱟ᱾ ᱥᱟᱹᱨᱤ ᱫᱷᱚᱨᱚᱢ ᱨᱮᱱ ᱵᱟᱝ ᱠᱟᱱᱟᱢ ᱟᱢ, ᱢᱚᱪᱟ ᱨᱮᱛᱟᱢ ᱥᱟᱹᱨᱤ, ᱢᱚᱱ ᱨᱮᱛᱟᱢ ᱮᱲᱮ᱾ ᱚᱱᱟ ᱛᱮᱜᱮ ᱛᱚ ᱮᱲᱮ ᱥᱮᱫ ᱠᱷᱚᱱ ᱥᱟᱹᱨᱤ ᱨᱤᱧ ᱟᱹᱜᱩ ᱟᱠᱟᱫ ᱢᱮᱛᱮ ᱥᱟᱹᱨᱤ ᱥᱟᱹᱨᱤᱢ ᱯᱷᱳᱱ ᱠᱟᱫᱟ, ᱥᱟᱹᱨᱤ ᱫᱷᱚᱨᱚᱢ ᱠᱟᱱ᱾ ᱚᱱᱟᱜᱮ ᱦᱟᱸᱜ ᱤᱧ ᱩᱫᱩᱜ ᱟᱢᱟ ᱢᱮᱱᱛᱮ, ᱢᱚᱪᱟᱛᱮ ᱪᱮᱫ ᱦᱩᱭᱩᱜ ᱠᱟᱱᱟ ᱟᱨ ᱢᱚᱱ ᱛᱮ ᱪᱮᱫ ᱦᱩᱭᱩᱜ ᱠᱟᱱᱟ, ᱚᱱᱟᱜᱮ ᱦᱟᱸᱜ ᱤᱧ ᱩᱫᱩᱜ ᱟᱠᱚᱣᱟ᱾ ᱢᱚᱱᱮ ᱨᱮ ᱪᱮᱫ ᱪᱟᱹᱞᱩᱜ ᱠᱟᱱᱟ, ᱢᱚᱪᱟ ᱨᱮ ᱪᱮᱫ ᱪᱟᱹᱞᱩᱜ ᱠᱟᱱᱟ, ᱚᱱᱟ ᱜᱮ ᱦᱟᱸᱜ ᱤᱧ ᱩᱫᱩᱜ ᱟᱠᱚᱣᱟ᱾ ᱚᱱᱟ ᱠᱩᱞ ᱟᱠᱚ ᱢᱮ ᱦᱟᱸᱜ᱾ ᱤᱧ ᱦᱟᱸᱜ ᱜᱟᱯᱟ ᱤᱭᱩᱴᱩᱵᱽ ᱨᱤᱧ ᱟᱲᱟᱜ ᱢᱮᱭᱟ ᱜᱟᱯᱟ, ᱟᱢᱟᱜ ᱯᱷᱳᱱ ᱥᱚᱢᱮᱛ᱾ ᱟᱲᱟᱜ ᱢᱮ, ᱩᱥᱠᱮ ᱵᱟᱫ ᱯᱷᱳᱱ ᱠᱚ, ᱯᱷᱳᱱ ᱟᱭᱟ ᱠᱚ ᱦᱟᱸᱜ᱾ ᱛᱤᱱᱟᱹᱜ ᱦᱟᱸᱜ ᱥᱟᱹᱨᱤ ᱫᱷᱚᱨᱚᱢ ᱨᱮᱠᱚ ᱡᱟᱹᱛ ᱢᱮᱭᱟ ᱦᱟᱸᱜ, ᱞᱟᱹᱭᱟᱢ ᱠᱟᱹᱱᱟᱹᱧ ᱦᱟᱸᱜ᱾ ᱚᱠᱟ ᱨᱮᱠᱚ ᱡᱟᱹᱛ ᱢᱮᱭᱟ? ᱠᱩᱧ ᱟᱹᱜᱩ ᱠᱚᱣᱟ ᱥᱟᱹᱨᱤ ᱥᱟᱨᱱᱟ ᱫᱷᱚᱨᱚᱢ ᱛᱮ᱾ ᱦᱮᱸ, ᱡᱟᱹᱛ ᱠᱟᱛᱮ ᱠᱚ ᱥᱟᱱᱛᱟᱲ ᱩᱛᱟᱹᱨ ᱠᱟᱢᱟ ᱦᱟᱸᱜ᱾ ᱥᱟᱱᱛᱟᱲ ᱢᱟ ᱠᱟᱱ ᱜᱮ, ᱥᱟᱹᱨᱤ ᱥᱟᱨᱱᱟ ᱫᱷᱚᱨᱚᱢ ᱨᱮᱱ ᱥᱟᱱᱛᱟᱲ ᱠᱟᱹᱱᱟᱹᱧ᱾ ᱥᱟᱹᱨᱤ ᱫᱷᱚᱨᱚᱢ ᱨᱮᱱ ᱥᱟᱱᱛᱟᱲ ᱫᱚ ᱵᱟᱝ ᱠᱟᱹᱱᱟᱹᱧ᱾ ᱦᱤᱱᱫᱩ ᱫᱷᱚᱨᱚᱢ ᱥᱟᱱᱛᱟᱲ ᱫᱚ ᱵᱟᱝ ᱠᱟᱱᱟᱢ? ᱦᱤᱱᱫᱩ ᱫᱷᱚᱨᱚᱢ ᱠᱚ ᱞᱟᱹᱭᱮᱫ ᱫᱚ᱾ ᱦᱤᱱᱫᱩ ᱫᱷᱚᱨᱚᱢ ᱫᱚ ᱛᱷᱚᱲᱤ ᱠᱟᱹᱱᱟᱹᱧ᱾ ᱞᱟᱹᱭᱮᱫ ᱫᱚᱠᱚ ᱦᱤᱱᱫᱩ ᱫᱷᱚᱨᱚᱢ ᱥᱟᱱᱛᱟᱲ ᱠᱟᱱᱟᱢ᱾ ᱢᱟ, ᱟᱢ ᱜᱮᱛᱚᱢ ᱱᱤᱛᱚᱜ ᱜᱮᱢ ᱢᱮᱱ ᱠᱮᱫᱟ ᱡᱮ ᱢᱮᱱᱛᱮ ᱤᱧ ᱪᱟᱞᱟᱜ ᱠᱟᱱᱟ, ᱟᱨᱮᱢ ᱢᱮᱱᱫᱟ ᱦᱤᱱᱫᱩ ᱫᱷᱚᱨᱚᱢ ᱥᱮᱫ ᱮᱢ ᱤᱫᱤ ᱠᱮᱫᱮᱭᱟ᱾ ᱦᱮᱸ, ᱚᱱᱠᱟ ᱜᱮ ᱱᱤᱛᱚᱜ ᱜᱮᱠᱚ ᱞᱟᱹᱭᱟᱹᱧ ᱠᱟᱱᱟ᱾ ᱱᱤᱛᱚᱜ ᱟᱨ ᱢᱤᱫ ᱦᱚᱲᱮ ᱯᱷᱳᱱ ᱮᱫᱟ, ᱢᱮᱱᱫᱟ, ᱠᱷᱚᱯᱚᱭ ᱠᱷᱚᱯᱚᱭ ᱤᱧ ᱟᱸᱡᱚᱢ ᱮᱫᱟ, ᱢᱮᱱᱫᱟ, "ᱱᱩᱭ ᱫᱚ ᱦᱤᱱᱫᱩ ᱫᱷᱚᱨᱚᱢ ᱨᱮᱱ ᱥᱟᱱᱛᱟᱲ ᱠᱟᱱᱟᱭ᱾" ᱚ, ᱯᱷᱳᱱ ᱟᱢᱮ ᱛᱟᱦᱮᱱᱟᱭ? ᱚᱱᱟ ᱟᱨ ᱢᱤᱫᱴᱮᱡ ᱠᱚᱞ ᱛᱮ ᱦᱤᱡᱩᱜ ᱠᱟᱱᱟ᱾ ᱚᱠᱟ ᱫᱚ ᱤᱧ ᱴᱷᱮᱡ, ᱤᱧ ᱥᱟᱞᱟᱜ ᱜᱟᱞᱢᱟᱨᱟᱣ ᱦᱚᱪᱚ ᱠᱚᱢ, ᱛᱚᱵᱮ ᱛᱚ ᱠᱚ ᱵᱩᱡᱽ ᱧᱟᱢᱟ᱾ ᱵᱚᱛᱚᱨᱚᱜ ᱠᱟᱱᱟᱢ ᱥᱮ ᱪᱮᱫ ᱢᱮᱱᱛᱮ ᱩᱱᱠᱩ ᱥᱟᱞᱟᱜ, ᱩᱱᱤ ᱥᱟᱞᱟᱜ ᱤᱧ ᱜᱟᱞᱢᱟᱨᱟᱣ ᱦᱚᱪᱚ ᱞᱮᱠᱚ ᱠᱷᱟᱡ ᱥᱟᱹᱨᱤ ᱥᱟᱨᱱᱟ ᱫᱷᱚᱨᱚᱢ ᱠᱚ ᱦᱮᱞᱟᱣ ᱵᱟᱲᱟ ᱵᱟᱭ? ᱤᱧ ᱵᱚᱛᱚᱨᱚᱜ ᱞᱮᱠᱟᱱ ᱠᱚᱲᱟ ᱠᱟᱹᱱᱟᱹᱧ? ᱤᱧᱟᱹᱜ ᱠᱤᱪᱨᱤᱡ ᱧᱮᱞ ᱛᱮᱜᱮᱧ ᱵᱮᱱᱟᱣ ᱦᱚᱪᱚ ᱟᱠᱟᱫ ᱢᱮᱭᱟ᱾ ᱛᱚ ᱢᱟ ᱛᱟᱦᱞᱮ ᱩᱱᱠᱩ ᱯᱷᱳᱱ ᱠᱚ ᱱᱚᱢᱵᱚᱨ ᱮᱢᱟ ᱠᱚᱢ, ᱟᱢ ᱥᱟᱞᱟᱜ ᱠᱚ ᱜᱟᱞᱢᱟᱨᱟᱜ ᱠᱟᱱᱟ, ᱢᱮᱛᱟᱢ ᱠᱟᱱᱟ ᱠᱚ ᱦᱤᱱᱫᱩ ᱫᱷᱚᱨᱚᱢ ᱨᱮᱱ ᱠᱟᱱᱟᱭ᱾ ᱤᱧ ᱥᱟᱞᱟᱜ ᱜᱟᱞᱢᱟᱨᱟᱣ ᱦᱚᱪᱚ ᱠᱚᱢ᱾ ᱟᱹᱰᱤ ᱦᱚᱲ ᱟᱹᱰᱤ ᱨᱚᱠᱚᱢ ᱠᱚ ᱢᱮᱱᱫᱟ, ᱢᱮᱱᱫᱟ ᱟᱢ ᱫᱚ ᱠᱟᱹᱴᱤᱡ ᱮᱢ ᱫᱚᱜᱽᱞᱟ ᱧᱚᱜ ᱜᱮᱭᱟ᱾ ᱟᱨ ᱢᱮᱱ ᱫᱟᱠᱚ ᱤᱭᱟᱹ ᱫᱚ ᱟᱢ ᱫᱚ ᱢᱮᱱᱫᱟᱢ ᱤᱭᱟᱹ ᱩᱱᱠᱩ ᱚᱨᱫᱷᱮᱠ ᱠᱚᱲᱟ ᱟᱨ ᱚᱨᱫᱷᱮᱠ ᱠᱩᱲᱤ ᱠᱟᱱᱟᱢ ᱥᱮ ᱪᱮᱫ ᱚᱱᱠᱟ ᱠᱚ ᱞᱟᱹᱭᱫᱟ᱾ ᱚᱱᱟ ᱫᱚ ᱟᱢᱮᱢ ᱢᱮᱱᱫᱟ, ᱦᱚᱲ ᱫᱚ ᱵᱟᱠᱚ ᱢᱮᱱᱫᱟ᱾ ᱵᱟ, ᱤᱧ ᱠᱚ ᱢᱮᱱ ᱦᱚᱪᱚᱧ ᱠᱟᱱᱟ ᱥᱮ᱾ ᱚᱱᱟ ᱫᱚ ᱡᱟᱦᱟᱸᱭ ᱢᱚᱪᱟᱛᱮ ᱥᱟᱹᱨᱤ ᱢᱮᱱᱟ, ᱩᱱᱠᱩ ᱚᱨᱫᱷᱮᱠ ᱠᱚᱲᱟ ᱚᱨᱫᱷᱮᱠ ᱠᱩᱲᱤ ᱫᱚ ᱪᱮᱫ ᱞᱮᱠᱟ ᱠᱚ ᱢᱮᱛᱟ ᱠᱚᱣᱟ, ᱦᱤᱡᱲᱟᱹ ᱥᱮ ᱪᱮᱫ ᱞᱮᱠᱟ? ᱤᱱᱟᱹᱜᱮ᱾ ᱦᱤᱡᱲᱟᱹ ᱫᱚ ᱚᱨᱫᱷᱮᱠ ᱠᱩᱲᱤ ᱚᱨᱫᱷᱮᱠ ᱠᱚᱲᱟ ᱫᱚ ᱵᱟᱝ ᱠᱟᱱᱟ ᱠᱚ᱾ ᱚᱱᱟ ᱦᱚᱸ ᱵᱟᱢ ᱵᱟᱲᱟᱭᱟ᱾ ᱮᱲᱮ, ᱢᱚᱱ ᱨᱮ ᱮᱲᱮ ᱛᱟᱦᱮᱱ ᱠᱷᱟᱱ ᱫᱚ ᱚᱠᱟᱨᱮᱢ ᱵᱟᱲᱟᱭ ᱧᱟᱢᱟ? ᱦᱤᱡᱲᱟᱹ ᱦᱮᱸ, ᱟᱫᱚ ᱚᱱᱠᱟ ᱠᱚ ᱞᱟᱹᱭᱫᱟ, ᱢᱮᱱᱫᱟ ᱚᱱᱟ ᱦᱚᱛᱮᱡ ᱛᱮ ᱠᱟᱹᱴᱤᱡ ᱦᱤᱡᱲᱟᱹ ᱚᱠᱚᱭᱴᱟᱜ ᱠᱚ ᱢᱮᱛᱟ ᱠᱚᱣᱟ? ᱵᱟᱵᱟ ᱦᱚᱲ ᱚᱠᱚᱭᱴᱟᱜ ᱠᱚ ᱢᱮᱛᱟ ᱠᱚᱣᱟ, ᱠᱚᱲᱟ ᱦᱚᱲ ᱚᱠᱚᱭᱴᱟᱜ ᱠᱚ ᱢᱮᱛᱟ ᱠᱚᱣᱟ᱾ ᱢᱟᱱᱮ ᱟᱢ ᱵᱟᱢ ᱠᱚᱲᱟ ᱩᱛᱟᱹᱨ ᱞᱮᱱᱟ, ᱵᱟᱢ ᱠᱩᱲᱤ ᱩᱛᱟᱹᱨ ᱞᱮᱱᱟ, ᱚᱱᱟᱜᱮ ᱦᱤᱡᱲᱟᱹ ᱫᱚᱠᱚ ᱢᱮᱱᱫᱟ᱾ ᱢᱟᱭᱚ᱾ ᱢᱟᱭᱚ᱾ ᱦᱮᱸ᱾ ᱱᱤᱭᱟᱹ ᱫᱚ ᱥᱟᱹᱨᱤ ᱠᱟᱛᱷᱟᱢ ᱢᱮᱱ ᱠᱮᱫᱟ? ᱟᱨ ᱥᱟᱹᱨᱤ ᱥᱟᱹᱨᱤ ᱜᱤᱧ ᱞᱟᱹᱭ ᱫᱟ ᱥᱮ᱾ ᱥᱟᱹᱨᱤ, ᱵᱟᱦ, ᱟᱹᱰᱤ ᱛᱟᱜᱽᱲᱟ᱾ ᱟᱹᱰᱤ ᱛᱟᱜᱽᱲᱟ ᱵᱮ ᱜᱟᱹᱜᱟᱹᱲ ᱞᱟᱫᱟ ᱥᱟᱭ ᱠᱟᱱᱟ ᱵᱷᱟᱹᱭ᱾ ᱠᱷᱟᱛᱟᱨᱱᱟᱠ ᱠᱟᱛᱷᱟ᱾ ᱱᱤᱭᱟᱹ ᱫᱚ ᱠᱩᱞ ᱢᱮ, ᱠᱩᱞ ᱢᱮ, ᱟᱫᱚ ᱤᱭᱩᱴᱩᱵᱽ ᱨᱮ ᱠᱩᱞ ᱢᱮ ᱜᱟᱯᱟ᱾ ᱜᱟᱯᱟᱧ ᱞᱟᱹᱭ ᱫᱟ ᱛᱚ, ᱤᱧ ᱫᱚ ᱟᱲᱟᱜ ᱫᱟᱹᱧ ᱛᱚ ᱦᱟᱸᱜ᱾ ᱛᱚ ᱤᱧᱟᱹᱜ ᱨᱮ ᱡᱟᱛᱮ ᱦᱤᱡᱩᱜ ᱢᱟ᱾ ᱠᱟᱨᱚᱱ ᱟᱢ ᱵᱟᱨᱭᱟ ᱫᱷᱚᱨᱚᱢ ᱢᱟᱱᱮ ᱢᱤᱫᱴᱤᱡ ᱧᱮᱞ ᱢᱮ, ᱠᱚᱲᱟ ᱫᱷᱚᱨᱚᱢ ᱟᱨ ᱠᱩᱲᱤ ᱫᱷᱚᱨᱚᱢ᱾ ᱛᱟᱦᱞᱮ ᱵᱟᱨᱭᱟ ᱫᱷᱚᱨᱚᱢ ᱨᱮᱱᱟᱜ ᱠᱟᱛᱷᱟᱢ ᱞᱟᱹᱭᱮᱫ ᱠᱷᱟᱱ ᱟᱢ ᱦᱤᱡᱲᱟᱹ ᱵᱟᱝ ᱠᱟᱱᱟᱢ, ᱢᱟᱭᱚ? ᱵᱟᱨᱭᱟ ᱫᱷᱚᱨᱚᱢ ᱫᱚ ᱚᱠᱚᱭ ᱢᱮᱱ ᱠᱟᱫᱟ? ᱤᱧ ᱢᱮᱛᱟᱜ ᱢᱤᱭᱟᱹᱧ ᱥᱟᱹᱨᱤ ᱥᱟᱨᱱᱟ ᱫᱷᱚᱨᱚᱢ᱾ ᱦᱮᱸ ᱛᱚ, ᱵᱟᱨᱭᱟ ᱫᱷᱚᱨᱚᱢ ᱨᱮᱱᱟᱜ ᱠᱟᱛᱷᱟᱢ ᱞᱟᱹᱭ ᱠᱮᱫᱟ ᱛᱚ᱾ ᱢᱤᱫᱴᱤᱡ ᱥᱟᱹᱨᱤ ᱫᱷᱚᱨᱚᱢ ᱨᱮᱱᱟᱜ ᱠᱟᱛᱷᱟᱢ ᱞᱟᱹᱭ ᱠᱮᱫᱟ, ᱢᱤᱫᱴᱤᱡ ᱥᱟᱨᱱᱟ ᱫᱷᱚᱨᱚᱢ᱾ ᱛᱟᱦᱞᱮ ᱵᱟᱨᱭᱟ ᱫᱷᱚᱨᱚᱢ ᱨᱮᱱᱟᱜ ᱟᱢ ᱦᱤᱡᱲᱟᱹ ᱵᱟᱝ ᱦᱩᱭᱱᱟ? ᱢᱟᱭᱚ ᱵᱟᱠᱚ ᱢᱮᱛᱟᱢᱟ? ᱡᱟᱦᱟᱸᱴᱟᱜ ᱜᱮ ᱢᱤᱫᱴᱟᱝ ᱞᱟᱹᱭ ᱢᱮ᱾ ᱢᱤᱫᱴᱮᱡ ᱫᱚ ᱚᱠᱟᱨᱮ? ᱟᱢ ᱫᱚ ᱪᱮᱫ ᱢᱤᱫ ᱦᱚᱲ ᱜᱮ ᱤᱭᱟᱹᱣ ᱠᱟᱜ, ᱢᱤᱫ ᱦᱚᱲ ᱛᱮᱜᱮᱢ ᱦᱩᱭ ᱠᱟᱱᱟᱢ? ᱦᱮᱸ ᱛᱚ, ᱥᱟᱹᱨᱤ ᱫᱷᱚᱨᱚᱢ ᱢᱤᱫᱴᱤᱡ, ᱥᱟᱨᱱᱟ ᱫᱷᱚᱨᱚᱢ ᱢᱤᱫᱴᱤᱡ, ᱵᱟᱨᱭᱟ ᱫᱷᱚᱨᱚᱢ ᱨᱮᱱᱟᱜ ᱢᱤᱫ ᱫᱷᱟᱣ ᱛᱮᱢ ᱞᱟᱹᱭᱫᱟ ᱥᱟᱹᱨᱤ ᱥᱟᱨᱱᱟ ᱫᱷᱚᱨᱚᱢ᱾ ᱛᱟᱦᱞᱮ ᱟᱢ ᱫᱚ ᱢᱟᱭᱚ ᱠᱟᱱᱟᱢ, ᱟᱢ ᱫᱚ ᱠᱚᱲᱟ ᱦᱚᱸ ᱵᱟᱝ ᱠᱟᱱᱟᱢ ᱟᱨ ᱠᱩᱲᱤ ᱦᱚᱸ ᱵᱟᱝ ᱠᱟᱱᱟᱢ, ᱢᱟᱱᱮ ᱵᱟᱱᱟᱨ ᱨᱮᱱ ᱫᱚᱜᱽᱞᱟ ᱠᱟᱱᱟᱢ᱾ ᱛᱟᱦᱞᱮ ᱟᱸᱡᱚᱢ ᱢᱮ, ᱟᱢ ᱫᱚ ᱡᱮᱱᱚ ᱟᱢ ᱱᱤᱡᱮ ᱛᱮᱜᱮᱢ ᱚᱛ ᱵᱷᱤᱛᱨᱤ ᱠᱷᱚᱱ ᱩᱰᱩᱝ ᱞᱮᱱᱟ, ᱵᱟᱝ? ᱟᱫᱚ ᱤᱧ ᱫᱚ ᱡᱟᱦᱟᱸ ᱠᱷᱚᱡ ᱜᱤᱧ ᱚᱰᱚᱠᱚᱜᱼᱟ, ᱟᱢ ᱫᱚ ᱚᱱᱮ ᱡᱮ ᱚᱱᱮ ᱵᱟᱨᱭᱟ ᱫᱷᱚᱨᱚᱢᱮᱢ ᱞᱟᱹᱭ ᱠᱟᱜ, ᱡᱟᱦᱟᱸᱴᱟᱜ ᱜᱮ ᱢᱤᱫᱴᱮᱱ ᱞᱟᱹᱭ ᱢᱮ᱾ ᱚᱱᱟᱜᱮ, ᱡᱟᱦᱟᱸᱭ ᱢᱟᱱᱮ ᱢᱚᱪᱟᱛᱮ ᱡᱟᱦᱟᱸ ᱥᱟᱹᱨᱤ ᱢᱮᱱᱟ, ᱢᱚᱱᱛᱮ ᱡᱟᱦᱟᱸᱭ ᱮᱲᱮ ᱢᱮᱱᱟ, ᱩᱱᱤ ᱫᱚ ᱚᱱᱟᱜᱮ᱾ ᱟᱢ ᱢᱮᱱᱫᱟ, ᱤᱧᱮᱢ ᱢᱤᱛᱟᱹᱧ ᱠᱟᱱᱟ ᱵᱟᱨᱭᱟ ᱥᱟᱹᱨᱤ ᱥᱟᱨᱱᱟ ᱫᱷᱚᱨᱚᱢ᱾ ᱦᱮᱸ, ᱛᱚ ᱟᱫᱚ ᱵᱟᱨᱭᱟ ᱫᱷᱚᱨᱚᱢᱮᱢ ᱡᱚᱠᱷᱚᱱᱮᱢ ᱞᱟᱹᱭᱫᱟ, ᱟᱫᱚ ᱟᱢ ᱫᱚ ᱩᱱᱠᱩ ᱦᱤᱡᱲᱟᱹ ᱵᱟᱝ ᱠᱚᱲᱟ ᱵᱟᱝ ᱠᱩᱲᱤ, ᱚᱠᱟ ᱫᱷᱟᱨᱮ ᱦᱚᱸ ᱵᱟᱢ ᱯᱟᱲᱟᱣ ᱞᱮᱱᱟ, ᱚᱱᱠᱟᱱ ᱫᱷᱚᱨᱚᱢ ᱨᱮᱱ ᱦᱚᱲ ᱠᱟᱱᱟᱢ, ᱠᱚᱲᱟ ᱠᱟᱱᱟᱢ᱾ ᱠᱚᱲᱟ ᱦᱚᱸ ᱵᱟᱝ ᱢᱮᱱ ᱜᱟᱱᱚᱜᱼᱟ᱾ ᱚᱨᱫᱷᱮᱠ ᱠᱚᱲᱟ ᱚᱨᱫᱷᱮᱠ ᱠᱩᱲᱤ ᱨᱮᱱ ᱥᱚᱝᱡᱚᱢ ᱛᱚᱡ ᱠᱟᱱᱟᱢ ᱟᱨ ᱪᱮᱫ, ᱢᱟᱭᱚ, ᱡᱟᱦᱟᱸ ᱠᱚ ᱢᱮᱛᱟᱜᱼᱟ ᱢᱟᱭᱚ᱾ ᱦᱮᱸ, ᱟᱫᱚ ᱡᱟᱠ, ᱟᱫᱚ ᱱᱮᱰᱮ ᱦᱟᱹᱨᱤᱡ ᱜᱮ ᱛᱟᱦᱮᱸᱭᱮᱱᱟ᱾ ᱡᱟᱠ, ᱱᱚᱜᱼᱚᱭ ᱟᱢ ᱫᱚ ᱵᱟᱝ ᱠᱚᱲᱟ ᱨᱮᱦᱚᱸ ᱵᱟᱢ ᱯᱟᱲᱟᱣ ᱞᱮᱱᱟ, ᱠᱩᱲᱤ ᱨᱮᱦᱚᱸ ᱵᱟᱢ ᱯᱟᱲᱟᱣ ᱞᱮᱱᱟ, ᱵᱟᱱᱟᱨ ᱫᱷᱚᱨᱚᱢ ᱨᱮᱱ, ᱫᱚᱜᱽᱞᱟ ᱫᱷᱚᱨᱚᱢ ᱨᱮᱱ, ᱢᱟᱭᱚ ᱫᱷᱚᱨᱚᱢ ᱨᱮᱱ ᱥᱟᱱᱛᱟᱲ ᱠᱟᱱᱟᱢ᱾ ᱦᱮᱸ, ᱜᱟᱯᱟ ᱠᱷᱚᱱ ᱜᱮ ᱦᱟᱸᱜ ᱠᱚ, ᱢᱟᱱᱮ ᱦᱟᱸᱜ ᱪᱮᱫ ᱤᱧ ᱢᱮᱱᱟ, ᱚᱱᱟ ᱟᱢ ᱫᱚ ᱠᱟᱱᱟᱢ ᱦᱚᱲ ᱜᱚᱜᱚᱡ ᱫᱷᱟᱱᱫᱟ ᱨᱮᱱ ᱯᱟᱨᱴᱤ, ᱟᱢ ᱫᱚ ᱠᱟᱱᱟᱢ ᱮᱲᱮ ᱫᱷᱚᱨᱚᱢ ᱨᱮᱢ ᱟᱹᱜᱩ ᱠᱚᱣᱟ, ᱮᱸᱰᱮᱠᱷᱟᱱ ᱜᱮ ᱥᱚᱵ ᱠᱚ ᱠᱷᱟᱛᱚᱢᱚᱜᱼᱟ᱾ ᱚᱱᱟ ᱫᱚ ᱵᱟᱝ ᱦᱩᱭ ᱦᱚᱪᱚ, ᱵᱟᱹᱧ ᱦᱩᱭ ᱦᱚᱪᱚᱣᱟᱜᱼᱟ, ᱵᱩᱡᱽ ᱫᱟᱢ ᱛᱚ? ᱮᱲᱮ ᱫᱷᱚᱨᱚᱢ ᱫᱚ ᱢᱚᱱ ᱨᱮᱫᱚ ᱵᱟᱹᱧ ᱮᱲᱮ ᱦᱚᱪᱚ ᱠᱚᱣᱟ᱾ ᱟᱢ ᱡᱮᱢᱚᱱ ᱢᱚᱱ ᱛᱮᱢ ᱮᱲᱮᱭᱮᱫ ᱠᱚᱣᱟ, ᱤᱧ ᱠᱳᱱᱳ ᱫᱤᱱ ᱦᱚᱸ ᱵᱟᱹᱧ ᱮᱲᱮ ᱦᱚᱪᱚ ᱠᱚᱣᱟ᱾ ᱟᱢ ᱫᱚ ᱡᱚᱛᱚ ᱠᱷᱚᱱ ᱜᱮ ᱢᱟᱭᱚ ᱫᱷᱚᱨᱚᱢ ᱨᱮᱢ ᱵᱟᱜᱟᱣ ᱠᱚᱣᱟ᱾ ᱡᱟᱦᱟᱸ ᱛᱤᱱᱟᱹᱜ ᱜᱮ ᱥᱟᱹᱨᱤ ᱨᱚᱲ ᱢᱮᱥᱮ, ᱥᱚᱵ ᱤᱧ ᱩᱰᱩᱝ ᱛᱟᱢᱟ᱾ ᱢᱚᱱ ᱨᱮᱭᱟᱜ ᱡᱟ ᱠᱟᱛᱷᱟ ᱢᱮᱱᱟᱜᱼᱟ, ᱥᱚᱵ ᱤᱧ ᱩᱰᱩᱝ ᱛᱟᱢᱟ᱾ ᱢᱟᱱᱮ ᱟᱢ ᱫᱚ ᱵᱟᱝ ᱠᱚᱲᱟ ᱫᱷᱚᱨᱚᱢ ᱥᱮᱫ ᱦᱚᱸ ᱵᱟᱢ ᱯᱟᱲᱟᱣ ᱞᱮᱱᱟ, ᱠᱩᱲᱤ ᱫᱷᱚᱨᱚᱢ ᱥᱮᱫ ᱦᱚᱸ, ᱵᱟᱱᱟᱨ ᱫᱷᱚᱨᱚᱢ ᱨᱮᱱ ᱫᱚᱜᱽᱞᱟ ᱫᱷᱚᱨᱚᱢ, ᱢᱟᱱᱮ ᱢᱟᱭᱚ ᱫᱷᱚᱨᱚᱢ ᱨᱮᱱ ᱥᱟᱱᱛᱟᱲ ᱠᱟᱱᱟ᱾